ᱛᱤᱦᱤᱧ ᱜᱟᱯᱟ ᱫᱚ ᱧᱮᱞᱚᱜ ᱠᱟᱱᱟ, ᱚᱱᱟ ᱥᱩᱛᱟᱹᱱ ᱴᱟᱺᱰᱤ ᱠᱚᱨᱮ ᱦᱚᱸ ᱦᱟᱺᱰᱤ ᱯᱟᱹᱣᱨᱟᱹ ᱠᱚ ᱠᱤᱨᱤᱧ ᱟᱹᱠᱷᱨᱤᱧ ᱮᱫᱟ᱾ ᱟᱫᱚ ᱢᱟᱱᱮ ᱵᱚᱝᱥᱚ ᱵᱤᱥᱛᱟᱨ ᱨᱮᱱᱟᱜ ᱡᱟᱦᱟᱸ ᱵᱤᱥᱚᱭ ᱦᱤᱡᱩᱜ ᱠᱟᱱᱟ, ᱱᱚᱣᱟ ᱦᱚᱸ ᱱᱤᱛᱚᱜ ᱫᱚ ᱵᱟᱹᱭ ᱵᱟᱹᱭᱛᱮ, ᱵᱟᱹᱭ ᱵᱟᱹᱭᱛᱮ ᱠᱚᱢ ᱤᱫᱤᱜ ᱠᱟᱱᱟ᱾ ᱠᱚᱢ ᱢᱟᱱᱮ ᱪᱮᱫ ᱞᱮᱠᱟ? ᱞᱚᱥᱚᱫ ᱠᱚᱨᱮ, ᱵᱚᱦᱚᱜ ᱠᱚᱨᱮ ᱚᱱᱮ ᱟᱵᱤᱨ ᱠᱚ ᱚᱡᱚᱜ ᱥᱤᱸᱫᱩᱨ ᱞᱮᱠᱟ, ᱟᱨ ᱚᱱᱮ ᱞᱟᱯᱟ ᱞᱩᱯᱩ ᱫᱚᱱ ᱵᱟᱲᱟ, ᱟᱨ ᱱᱩᱠᱩ ᱢᱤᱰᱤᱭᱟ ᱣᱟᱞᱟ ᱦᱚᱸ ᱱᱚᱣᱟ ᱟᱹᱰᱤ ᱯᱷᱳᱴᱳ ᱛᱩᱞᱟᱹᱣ ᱠᱟᱛᱮ ᱠᱚ ᱦᱟᱭᱞᱟᱭᱤᱴ ᱵᱟᱲᱟᱭᱮᱫᱟ᱾ ᱱᱚᱣᱟ ᱨᱮ ᱪᱮᱫ ᱵᱟᱨᱛᱟ ᱩᱱᱠᱩ ᱠᱚ ᱵᱷᱮᱡᱟ ᱞᱟᱹᱜᱤᱫᱚᱜ ᱠᱟᱱᱟ ᱥᱳᱥᱟᱭᱴᱤ? ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱦᱟᱴ ᱯᱟᱛᱟ ᱨᱮ, ᱡᱟᱛᱨᱟ ᱪᱷᱟᱛᱟ ᱨᱮ ᱟᱹᱛᱷᱟᱹᱲᱤ ᱦᱟᱺᱰᱤ ᱯᱟᱹᱣᱨᱟᱹ ᱵᱮᱵᱚᱦᱟᱨᱚᱜ ᱠᱟᱱᱟ᱾ ᱚᱱᱟ ᱥᱟᱶᱛᱮ ᱪᱷᱟᱯᱨᱤ ᱰᱟᱵᱩᱝ ᱠᱚᱨᱮ ᱦᱚᱸ ᱟᱹᱛᱷᱟᱹᱲᱤ ᱦᱟᱺᱰᱤ ᱯᱟᱹᱣᱨᱟᱹ ᱵᱮᱵᱚᱦᱟᱨᱚᱜ ᱠᱟᱱᱟ᱾ ᱮᱱᱠᱷᱟᱱ ᱱᱚᱜᱼᱚᱭ ᱱᱚᱣᱟ ᱛᱟᱞᱟᱛᱮ ᱪᱮᱫ ᱪᱮᱫ ᱥᱩᱵᱤᱫᱷᱟ ᱵᱚᱱ ᱧᱟᱢ ᱮᱫᱟ, ᱪᱮᱫ ᱪᱮᱫ ᱚᱱᱠᱟᱱᱟᱜ ᱠᱷᱚᱛᱤᱜ ᱠᱟᱱᱟ, ᱠᱟᱛᱷᱟ ᱟᱵᱚᱱ᱾ ᱚᱱᱟ ᱥᱟᱶᱛᱮ ᱱᱤᱛ ᱡᱟᱦᱟᱸ ᱞᱮᱠᱟ ᱵᱚᱱ ᱧᱮᱞ ᱮᱫᱟ, ᱡᱟᱦᱟᱸᱭ ᱠᱚᱫᱚ ᱩᱢᱮᱨ ᱟᱹᱣᱨᱤ ᱦᱩᱭᱩᱜ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱩᱱᱠᱩ ᱦᱚᱸ ᱧᱩ ᱵᱩᱞ ᱠᱟᱛᱮ ᱫᱚᱱ ᱵᱟᱲᱟᱭᱮᱫᱼᱟ ᱠᱚ ᱪᱷᱟᱯᱨᱤ ᱮᱱᱮᱡ ᱨᱮ, ᱥᱮ ᱜᱷᱚᱞᱴᱟᱣ ᱵᱟᱲᱟᱜ ᱠᱟᱱᱟ ᱠᱚ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱵᱤᱥᱛᱟᱨ ᱛᱮ ᱥᱟᱱᱟᱢ ᱞᱮᱠᱟᱱᱟᱜ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱪᱚᱱᱰᱤ ᱪᱚᱨᱚᱱ ᱜᱚᱝᱠᱮ, ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱚᱱᱚᱞᱤᱭᱟᱹ ᱜᱚᱝᱠᱮ, ᱚᱱᱟ ᱥᱟᱶᱛᱮ ᱢᱟᱹᱡᱷᱤ ᱵᱟᱵᱟ ᱜᱚᱝᱠᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ ᱪᱚᱱᱰᱤ ᱪᱚᱨᱚᱱ ᱜᱚᱝᱠᱮ, ᱦᱚᱸᱜᱼᱚᱭ ᱡᱟᱦᱟᱸ ᱞᱮᱠᱟ ᱵᱚᱱ ᱧᱮᱞ ᱮᱫᱟ ᱱᱤᱛ ᱦᱟᱴ ᱯᱟᱛᱟ ᱨᱮ ᱥᱮ ᱪᱷᱟᱯᱨᱤ ᱯᱨᱳᱜᱨᱟᱢ ᱨᱮ ᱟᱹᱛᱷᱟᱹᱲᱤ ᱦᱟᱺᱰᱤ ᱯᱟᱹᱣᱨᱟᱹ ᱵᱮᱵᱚᱦᱟᱨᱚᱜ ᱠᱟᱱᱟ, ᱮᱱᱠᱷᱟᱱ ᱪᱮᱫ ᱮᱢ ᱞᱟᱹᱭᱟ? ᱟᱥᱚᱞᱮ ᱥᱟᱹᱨᱤ ᱠᱟᱛᱷᱟ ᱢᱮᱱᱛᱮ ᱱᱚᱝᱠᱟ ᱚᱵᱚᱥᱛᱷᱟ ᱦᱩᱭ ᱠᱟᱱᱟ ᱡᱮ ᱟᱵᱚ ᱢᱟᱹᱱᱢᱤ ᱠᱚ ᱡᱟᱦᱟᱸ, ᱵᱤᱥᱮᱥ ᱠᱚᱨᱮ ᱥᱟᱱᱛᱟᱲ ᱢᱟᱹᱱᱢᱤ ᱠᱚ, ᱟᱵᱚ ᱫᱚ ᱦᱟᱺᱰᱤ ᱯᱟᱹᱣᱨᱟᱹ ᱫᱚ ᱞᱟᱦᱟ ᱫᱚ ᱯᱚᱨᱚᱵᱽ ᱯᱟᱹᱞᱤ ᱦᱩᱭᱩᱜ ᱵᱟ ᱵᱚᱸᱜᱟ ᱵᱩᱨᱩ ᱠᱟᱹᱢᱤ ᱠᱚ ᱦᱩᱭᱮᱱ, ᱵᱟᱝᱠᱷᱟᱱ ᱵᱤᱦᱟᱹ ᱵᱟᱯᱞᱟ ᱠᱚ ᱥᱮ ᱜᱚᱡ ᱜᱩᱨ ᱠᱚ, ᱦᱚᱸᱜᱼᱚ ᱱᱚᱝᱠᱟᱱ ᱠᱤᱪᱷᱩ ᱚᱱᱩᱥᱴᱷᱟᱱ ᱨᱮᱜᱮ ᱦᱟᱺᱰᱤ ᱯᱟᱹᱣᱨᱟᱹ ᱨᱮᱱᱟᱜ ᱪᱚᱞ ᱫᱚ ᱛᱟᱦᱮᱸ ᱠᱟᱱᱟ᱾ ᱢᱮᱱᱠᱷᱟᱱ ᱟᱹᱰᱤ ᱫᱩᱠ ᱟᱨ ᱞᱟᱡᱟᱣ ᱨᱮᱱᱟᱜ ᱠᱟᱛᱷᱟ, ᱵᱚᱛᱚᱨ ᱨᱮᱱᱟᱜ ᱠᱟᱛᱷᱟ ᱦᱚᱸ ᱠᱟᱱᱟ᱾ ᱛᱤᱦᱤᱧ ᱜᱟᱯᱟ ᱫᱚ ᱧᱮᱞᱚᱜ ᱠᱟᱱᱟ, ᱦᱟᱴ ᱴᱟᱺᱰᱤ, ᱡᱟᱦᱟᱸ ᱫᱚ ᱦᱚᱭᱛᱳ ᱥᱟᱯᱛᱟᱦᱤᱠ ᱦᱟᱴ ᱠᱟᱱᱟ, ᱦᱟᱴ ᱴᱟᱺᱰᱤ ᱨᱮᱦᱚᱸ ᱦᱟᱺᱰᱤ ᱯᱟᱹᱣᱨᱟᱹ ᱠᱤᱨᱤᱧ ᱟᱹᱠᱷᱨᱤᱧᱚᱜ ᱠᱟᱱᱟ, ᱦᱟᱺᱰᱤ ᱯᱟᱹᱣᱨᱟᱹ ᱧᱩᱜ ᱠᱟᱱᱟ᱾ ᱯᱟᱛᱟ ᱴᱟᱺᱰᱤ ᱨᱮᱢᱟ ᱦᱮᱸ ᱜᱮ, ᱪᱷᱟᱛᱟ ᱴᱟᱺᱰᱤ ᱨᱮᱢᱟ ᱦᱮᱸ ᱜᱮ᱾ ᱤᱱᱟᱹ ᱪᱷᱟᱲᱟ ᱦᱚᱸ ᱡᱟᱛᱨᱟ ᱠᱚ ᱡᱟᱦᱟᱸ ᱨᱮᱠᱚ ᱠᱚᱨᱟᱣ ᱮᱫᱟ, ᱡᱟᱛᱨᱟ ᱥᱴᱮᱡᱽ ᱵᱟᱦᱨᱮ ᱠᱚᱨᱮ ᱫᱚ ᱟᱹᱛᱷᱟᱹᱲᱤ ᱪᱚᱞ ᱱᱚᱣᱟ ᱨᱮᱱᱟᱜ ᱧᱮᱞᱚᱜ ᱠᱟᱱᱟ᱾ ᱟᱭᱢᱟ ᱡᱟᱭᱜᱟ ᱨᱤᱧ ᱧᱮᱞ ᱟᱠᱟᱫᱟ ᱡᱮ ᱫᱚᱥᱟᱨ ᱦᱤᱞᱳᱜ ᱡᱩᱫᱤᱢ ᱪᱟᱞᱟᱜᱼᱟ, ᱛᱟᱦᱚᱞᱮ ᱠᱷᱟᱱ ᱧᱮᱞᱟ ᱯᱮᱱᱰᱮᱞ ᱢᱮᱱᱟᱜᱼᱟ, ᱮᱠᱮᱱ ᱯᱮᱱᱰᱮᱞ ᱟᱨ ᱵᱳᱛᱚᱞ, ᱯᱟᱹᱣᱨᱟᱹ ᱵᱳᱛᱚᱞ ᱧᱩᱨᱦᱟᱹ ᱢᱮᱱᱟᱜᱼᱟ, ᱠᱤᱝᱵᱟ ᱯᱞᱟᱥᱴᱤᱠ ᱜᱤᱞᱟᱹᱥ ᱧᱩᱨᱦᱟᱹ ᱢᱮᱱᱟᱜᱼᱟ᱾ ᱟᱨᱦᱚᱸ ᱵᱤᱵᱷᱤᱱᱱᱚ ᱡᱟᱭᱜᱟ ᱠᱚᱨᱮ ᱧᱮᱞᱚᱜ ᱠᱟᱱᱟ, ᱡᱮᱢᱚᱱ ᱡᱟᱦᱟᱱᱟᱜ ᱜᱮ ᱢᱤᱫᱴᱟᱝ ᱦᱚᱭᱛᱳ ᱠᱤᱪᱷᱩ ᱦᱩᱭᱱᱟ, ᱠᱤᱪᱷᱩ ᱩᱯᱚᱞᱚᱠᱠᱷᱚ ᱟᱨ ᱪᱮᱫ, ᱢᱟᱱᱮ ᱢᱟᱹᱱᱢᱤ ᱠᱚ ᱱᱚᱝᱠᱟ ᱠᱚ ᱥᱮᱱᱚᱜ ᱠᱟᱱ ᱛᱟᱵᱚᱱᱟ, ᱱᱚᱣᱟ ᱦᱚᱨ ᱛᱮᱠᱚ ᱥᱮᱱᱚᱜ ᱠᱟᱱ ᱛᱟᱵᱚᱱᱟ, ᱵᱤᱥᱮᱥ ᱠᱚᱨᱮ ᱤᱭᱟᱝ ᱡᱮᱱᱟᱨᱮᱥᱚᱱ ᱠᱚ, ᱡᱮ ᱡᱟᱦᱟᱱᱟᱜ ᱜᱮ ᱡᱩᱫᱤ ᱢᱤᱫᱴᱟᱝ ᱯᱨᱳᱜᱨᱟᱢ ᱧᱚᱜ ᱦᱩᱭᱱᱟ ᱪᱷᱳᱴᱳ ᱠᱷᱟᱴᱳ, ᱛᱟᱦᱞᱮ ᱫᱮᱱ ᱦᱟᱺᱰᱤ ᱯᱟᱹᱣᱨᱟᱹ ᱵᱮᱵᱚᱥᱛᱷᱟᱭ ᱢᱮ᱾ ᱦᱚᱸᱜᱼᱚᱭ ᱡᱮ ᱢᱤᱫᱴᱟᱝ ᱚᱵᱚᱥᱛᱷᱟ, ᱱᱚᱣᱟ ᱚᱵᱚᱥᱛᱷᱟ ᱫᱚ ᱤᱧᱤᱧ ᱢᱚᱱᱮᱭᱮᱫᱟ ᱡᱮ ᱟᱵᱚᱣᱟᱜ ᱡᱮᱦᱮᱛᱩ ᱱᱩᱠᱩ ᱡᱟᱦᱟᱸᱭ ᱤᱭᱟᱝ ᱠᱚᱲᱟ ᱠᱩᱲᱤ ᱠᱚ, ᱦᱟᱨᱟ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱚᱣᱟ ᱨᱮᱱᱟᱜ ᱵᱮᱣᱦᱟᱨ ᱮᱫᱟ ᱠᱚ, ᱛᱟᱦᱞᱮ ᱟᱵᱚᱣᱟᱜ ᱟᱜᱟᱢ ᱫᱚ ᱥᱮ ᱟᱵᱚ ᱢᱟᱱᱮ ᱟᱹᱰᱤ ᱵᱟᱹᱲᱤᱡ ᱜᱮ ᱤᱧ ᱫᱚᱧ ᱵᱤᱪᱟᱹᱨ ᱟᱪᱟᱨ ᱮᱫᱟ ᱟᱨᱠᱤ, ᱵᱟᱹᱲᱤᱡ ᱜᱮᱧ ᱧᱮᱞ ᱮᱫᱟ ᱡᱮ ᱴᱷᱤᱠ ᱫᱚ ᱵᱟᱝ ᱦᱩᱭᱩᱜ ᱠᱟᱱᱟ᱾ ᱡᱟᱦᱟᱸᱭ ᱜᱤᱫᱽᱨᱟᱹ ᱠᱚ 16 ᱵᱚᱪᱷᱚᱨ, 17 ᱵᱚᱪᱷᱚᱨ, 18 ᱵᱚᱪᱷᱚᱨ, 20 ᱵᱚᱪᱷᱚᱨ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱤᱦᱤᱧ ᱚᱱᱟ ᱠᱚᱨᱮ ᱚᱵᱟᱫ ᱚᱱᱟ ᱨᱮᱱᱟᱜ ᱪᱚᱞ ᱧᱮᱞᱚᱜ ᱠᱟᱱᱟ᱾ ᱟᱨᱦᱚᱸ ᱫᱩᱠ ᱨᱮᱱᱟᱜ ᱠᱟᱛᱷᱟ, ᱟᱵᱚ ᱥᱟᱱᱟᱢ ᱥᱟᱱᱛᱟᱲ ᱜᱮᱵᱚᱱ ᱵᱟᱲᱟᱭᱟ, ᱛᱟᱢᱟᱢ ᱫᱤᱥᱚᱢ ᱨᱮᱱ ᱥᱟᱱᱛᱟᱲ ᱠᱚᱜᱮ, ᱡᱮ ᱵᱩᱫᱽᱫᱷᱚ ᱯᱩᱨᱱᱤᱢᱟ ᱦᱤᱞᱳᱜ ᱫᱚ ᱟᱡᱚᱫᱤᱭᱟᱹ ᱵᱩᱨᱩ ᱵᱚᱱ ᱥᱮᱸᱫᱽᱨᱟᱭᱟ ᱟᱨ ᱥᱮᱸᱫᱽᱨᱟ ᱴᱟᱺᱰᱤ ᱨᱮ, ᱥᱩᱛᱟᱹᱱ ᱴᱟᱺᱰᱤ ᱨᱮ ᱧᱤᱫᱟᱹ ᱵᱮᱲᱟ ᱠᱚ ᱫᱚᱨᱵᱟᱨ ᱛᱟᱵᱚᱱᱟ ᱥᱮ ᱞᱚ ᱢᱚᱦᱚᱞ ᱵᱟᱹᱭᱥᱤ ᱵᱚᱱ ᱫᱩᱲᱩᱵᱚᱜᱼᱟ᱾ ᱢᱮᱱᱠᱷᱟᱱ ᱛᱤᱦᱤᱧ ᱜᱟᱯᱟ ᱫᱚ ᱧᱮᱞᱚᱜ ᱠᱟᱱᱟ, ᱚᱱᱟ ᱥᱩᱛᱟᱹᱱ ᱴᱟᱺᱰᱤ ᱠᱚᱨᱮ ᱦᱚᱸ ᱦᱟᱺᱰᱤ ᱯᱟᱹᱣᱨᱟᱹ ᱠᱚ ᱠᱤᱨᱤᱧ ᱟᱹᱠᱷᱨᱤᱧ ᱮᱫᱟ᱾ ᱟᱫᱚ ᱪᱮᱫ ᱡᱮ ᱱᱮᱥᱟ ᱟᱨ ᱪᱮᱫ ᱡᱮ ᱩᱫᱽᱫᱮᱥᱥᱚ, ᱱᱚᱣᱟ ᱤᱧᱟᱹᱜ ᱵᱟᱲᱟᱭ ᱵᱟᱹᱱᱩᱜ᱾ ᱛᱚᱵᱮ ᱟᱹᱛᱷᱟᱹᱣᱲᱤ ᱦᱟᱺᱰᱤ ᱯᱟᱹᱣᱨᱟᱹ ᱪᱟᱞᱟᱜ ᱠᱟᱱᱟ, ᱱᱚᱣᱟ ᱫᱚ ᱴᱷᱤᱠ, ᱱᱚᱣᱟ ᱫᱚ ᱴᱷᱤᱠ᱾ ᱟᱨ ᱟᱹᱛᱷᱟᱹᱣᱲᱤ ᱪᱟᱞᱟᱜ ᱠᱟᱱᱛᱮ ᱱᱚᱣᱟ ᱨᱮ ᱢᱤᱫᱴᱟᱝ ᱜᱮ ᱟᱵᱚᱣᱟᱜ ᱠᱷᱚᱛᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱵᱚᱨᱮᱱ ᱡᱮᱱᱟᱨᱮᱥᱚᱱ ᱡᱟᱦᱟᱸᱭ ᱵᱚᱱ ᱫᱚᱦᱚ ᱦᱚᱴᱚ ᱠᱟᱠᱚ ᱠᱟᱱᱟ, ᱡᱮᱱᱟᱨᱮᱥᱚᱱ ᱡᱟᱦᱟᱸᱭ ᱟᱵᱚ ᱥᱮᱫ ᱠᱚᱭᱚᱜ ᱠᱟᱛᱮ ᱠᱚ ᱛᱟᱦᱮᱱ ᱠᱟᱱᱟ, ᱱᱩᱠᱩ ᱡᱮᱱᱟᱨᱮᱥᱚᱱᱟᱜ ᱟᱜᱟᱢ ᱟᱹᱰᱤ ᱵᱟᱹᱲᱤᱡ ᱦᱤᱡᱩᱜ ᱠᱟᱱᱟ᱾ ᱵᱟᱹᱲᱤᱡ ᱫᱚ ᱱᱤᱭᱟᱹ ᱠᱟᱨᱚᱱ ᱛᱮ, ᱠᱚᱢ ᱵᱚᱭᱮᱥ ᱠᱷᱚᱱ ᱡᱩᱫᱤ ᱦᱟᱺᱰᱤ ᱯᱟᱹᱣᱨᱟᱹ ᱨᱮᱱᱟᱜ ᱪᱚᱞ ᱦᱩᱭᱩᱜᱼᱟ, ᱥᱮ ᱟᱹᱛᱷᱟᱹᱣᱲᱤ ᱡᱩᱫᱤ ᱪᱚᱞ ᱦᱩᱭᱩᱜᱼᱟ, ᱛᱟᱦᱞᱮ ᱦᱚᱲᱢᱚ ᱨᱮᱱᱟᱜ ᱢᱤᱫᱴᱮᱱ ᱵᱟᱹᱲᱤᱡ ᱦᱩᱭᱩᱜᱼᱟ᱾ ᱫᱚᱥᱟᱨ ᱢᱤᱫᱴᱮᱱ ᱦᱩᱭᱩᱜ ᱠᱟᱱᱟ, ᱡᱟᱦᱟᱸ ᱫᱚ ᱟᱵᱚ ᱢᱟᱱᱮ ᱵᱚᱝᱥᱚ ᱵᱤᱥᱛᱟᱨ ᱨᱮᱱᱟᱜ ᱡᱟᱦᱟᱸ ᱵᱤᱥᱚᱭ ᱦᱤᱡᱩᱜ ᱠᱟᱱᱟ, ᱱᱚᱣᱟ ᱦᱚᱸ ᱱᱤᱛᱚᱜ ᱫᱚ ᱵᱟᱹᱭ ᱵᱟᱹᱭᱛᱮ, ᱵᱟᱹᱭ ᱵᱟᱹᱭᱛᱮ ᱠᱚᱢ ᱤᱫᱤᱜ ᱠᱟᱱᱟ᱾ ᱠᱚᱢ ᱢᱟᱱᱮ ᱪᱮᱫ ᱞᱮᱠᱟ? ᱞᱟᱦᱟ ᱫᱚ ᱵᱚᱝᱥᱚ ᱵᱨᱤᱫᱽᱫᱷᱤ ᱨᱮᱱᱟᱜ ᱦᱟᱨ ᱰᱷᱮᱨ ᱛᱟᱦᱮᱸ ᱠᱟᱱᱟ, ᱢᱮᱱᱠᱷᱟᱱ ᱛᱤᱦᱤᱧ ᱜᱟᱯᱟ ᱚᱱᱟ ᱨᱮᱱᱟᱜ ᱦᱟᱨ ᱛᱩᱞᱚᱱᱟᱢᱩᱞᱚᱠ ᱵᱷᱟᱵᱮ ᱟᱹᱰᱤ ᱠᱚᱢ ᱤᱫᱤᱜ ᱠᱟᱱᱟ᱾ ᱤᱱᱟᱹ ᱪᱷᱟᱲᱟ ᱦᱚᱸ ᱡᱮ ᱟᱵᱚᱣᱟᱜ ᱡᱟᱦᱟᱸ ᱛᱤᱦᱤᱧ ᱜᱟᱯᱟ ᱡᱚᱠᱷᱚᱱ ᱤᱭᱟᱝ ᱠᱚᱲᱟ ᱠᱩᱲᱤ ᱜᱤᱫᱽᱨᱟᱹ ᱠᱚ, ᱱᱩᱠᱩᱣᱟᱜ ᱫᱚ ᱱᱤᱛᱚᱜ ᱫᱚ ᱪᱮᱫ ᱩᱪᱤᱛ ᱠᱟᱱᱟ? ᱱᱤᱛᱚᱜ ᱫᱚ ᱩᱪᱤᱛ ᱠᱟᱱᱟ ᱚᱞ ᱯᱟᱲᱦᱟᱣ ᱥᱮᱫ ᱢᱮᱫ ᱞᱩᱛᱩᱨᱟ᱾ ᱢᱮᱱᱠᱷᱟᱱ ᱚᱞ ᱯᱟᱲᱦᱟᱣ ᱫᱮᱭᱟ ᱠᱟᱛᱮ, ᱚᱞ ᱯᱟᱲᱦᱟᱣ ᱦᱤᱲᱤᱧ ᱠᱟᱛᱮ, ᱚᱱᱟ ᱠᱚ ᱡᱟᱦᱟᱸ ᱯᱷᱟᱱᱥᱮᱱ ᱠᱚ ᱦᱩᱭᱩᱜ ᱠᱟᱱ, ᱦᱟᱴ ᱯᱟᱛᱟ ᱠᱚ ᱦᱩᱭᱩᱜ ᱠᱟᱱ, ᱱᱚᱣᱟ ᱠᱚᱨᱮ ᱱᱩᱠᱩ ᱠᱚ ᱥᱮᱞᱮᱫᱚᱜ ᱠᱟᱱᱟ ᱟᱨ ᱥᱮᱞᱮᱫ ᱠᱟᱛᱮ ᱚᱱᱮ ᱡᱮ ᱵᱟᱹᱲᱤᱡ ᱦᱚᱨ ᱰᱟᱦᱟᱨ ᱛᱮᱠᱚ ᱪᱟᱞᱟᱜ ᱠᱟᱱᱟ, ᱱᱚᱣᱟ ᱫᱚ ᱢᱤᱫᱴᱟᱝ ᱵᱚᱭᱚᱥ ᱦᱟᱹᱵᱤᱡ ᱠᱚ ᱦᱮᱡ ᱞᱮᱱᱠᱷᱟᱱ ᱜᱮ ᱟᱫᱚ ᱞᱟᱹᱴᱩ ᱞᱟᱹᱴᱩ ᱟᱡᱟᱨ ᱨᱮᱠᱚ ᱯᱟᱲᱟᱣ ᱫᱟᱲᱮᱭᱟᱛᱟᱵᱚᱱᱟ᱾ ᱟᱫᱚ ᱪᱤᱠᱟᱹᱜᱼᱟ, ᱜᱷᱟᱨᱚᱸᱡᱽ ᱨᱮᱱᱟᱜ ᱡᱟᱦᱟᱸ ᱥᱩᱞᱩᱠ ᱥᱟᱹᱜᱟᱹᱭ, ᱚᱱᱟ ᱥᱩᱞᱩᱠ ᱥᱟᱹᱜᱟᱹᱭ ᱵᱟᱝ ᱛᱟᱦᱮᱱᱟ᱾ ᱟᱫᱚ ᱦᱚᱸᱜᱼᱚ ᱱᱚᱝᱠᱟᱱᱟᱜ ᱟᱭᱢᱟ ᱜᱚᱴᱟᱝ ᱫᱤᱠ ᱢᱮᱱᱟᱜᱼᱟ ᱥᱮ ᱳᱭᱮ ᱢᱮᱱᱟᱜᱼᱟ, ᱡᱟᱦᱟᱸ ᱛᱮᱫᱚ ᱟᱵᱚᱣᱟᱜ ᱜᱷᱟᱨᱚᱸᱡᱽ ᱨᱮᱱᱟᱜ ᱜᱮ ᱢᱮᱱ ᱥᱚᱢᱚᱥᱥᱟ ᱫᱚ ᱵᱮᱱᱟᱜ ᱠᱟᱱᱟ᱾ ᱛᱤᱦᱤᱧ ᱟᱵᱚ ᱨᱮᱱ ᱵᱮᱥᱤᱨ ᱵᱷᱟᱜᱽ ᱡᱮᱱᱟᱨᱮᱥᱚᱱ ᱠᱚᱜᱮᱧ ᱧᱮᱞᱮᱫ ᱠᱚᱣᱟ, ᱟᱵᱚᱣᱟᱜ ᱡᱟᱦᱟᱸ ᱡᱚᱢ ᱧᱩ ᱨᱮᱱᱟᱜ ᱡᱟᱦᱟᱸ ᱦᱮᱵᱤᱴ, ᱚᱱᱟ ᱦᱮᱵᱤᱴ ᱠᱷᱚᱱ ᱛᱤᱦᱤᱧ ᱠᱚ ᱥᱟᱦᱟᱜ ᱠᱟᱱ ᱛᱟᱵᱚᱱᱟ᱾ ᱟᱫᱚ ᱡᱟᱦᱟᱱ ᱠᱟᱨᱚᱱ ᱛᱮᱜᱮ ᱠᱚ ᱥᱟᱦᱟᱜ ᱠᱟᱱ ᱛᱟᱵᱚᱱ, ᱱᱚᱣᱟ ᱥᱟᱦᱟ ᱞᱮᱱᱠᱷᱟᱱ ᱫᱚ ᱡᱟᱦᱟᱸ ᱫᱚ ᱟᱵᱚ ᱫᱚ ᱱᱮᱪᱟᱨᱮᱞ ᱡᱚᱢ ᱠᱟᱛᱮ ᱜᱮ ᱵᱟᱧᱪᱟᱣ ᱵᱚᱱ ᱛᱟᱦᱮᱸ ᱠᱟᱱᱟ, ᱟᱨ ᱱᱤᱛ ᱦᱚᱸ ᱵᱚᱸᱜᱟ ᱵᱩᱨᱩ ᱠᱚᱨᱮ ᱚᱱᱠᱟ ᱜᱮᱵᱚᱱ ᱵᱟᱠᱷᱮᱲᱟ, ᱟᱨ ᱢᱮᱱᱟᱜ ᱦᱚᱸ ᱢᱮᱱᱟᱜ ᱦᱟᱛᱟᱲ ᱵᱚᱱ ᱜᱮᱭᱟ᱾ ᱢᱮᱱᱠᱷᱟᱱ ᱤᱱ ᱯᱷᱤᱭᱩᱪᱟᱨ ᱨᱮ ᱱᱚᱣᱟ ᱠᱚ ᱠᱷᱚᱱ ᱦᱚᱸᱵᱚᱱ ᱥᱟᱦᱟᱜ ᱠᱟᱱᱟ, ᱱᱚᱣᱟ ᱫᱚ ᱟᱨᱥᱤ ᱞᱮᱠᱟ ᱥᱮ ᱡᱷᱟᱨᱱᱟ ᱰᱟᱹᱰᱤ ᱫᱟᱜ ᱞᱮᱠᱟ ᱨᱮᱲᱮᱢ ᱨᱮᱲᱮᱢ ᱥᱟᱯᱷᱟ ᱜᱮ ᱧᱮᱞᱚᱜ ᱠᱟᱱᱟ᱾ ᱡᱟᱭᱦᱳᱠ, ᱛᱤᱦᱤᱧᱟᱜ ᱡᱟᱦᱟᱸ ᱱᱚᱣᱟ ᱴᱚᱯᱤᱠᱥ ᱠᱟᱱ ᱛᱟᱞᱟᱝᱟ, ᱱᱚᱣᱟ ᱴᱚᱯᱤᱠᱥ ᱫᱚ ᱡᱮ ᱤᱭᱟᱝ ᱠᱚᱲᱟ ᱠᱩᱲᱤ ᱠᱚᱣᱟᱜ ᱡᱟᱦᱟᱸ ᱵᱷᱩᱢᱤᱠᱟ ᱦᱩᱭᱩᱜ ᱩᱪᱤᱛ, ᱱᱚᱣᱟ ᱵᱷᱩᱢᱤᱠᱟ ᱫᱚ ᱦᱟᱺᱰᱤ ᱯᱟᱹᱣᱨᱟᱹ ᱟᱨ ᱢᱟᱱᱮ ᱱᱚᱝᱠᱟᱱᱟᱜ ᱡᱟᱦᱟᱸ ᱯᱚᱨᱚᱵᱽ ᱯᱟᱹᱨᱤ ᱥᱮ ᱯᱷᱟᱱᱥᱮᱱ ᱠᱚᱨᱮ ᱥᱮᱱ ᱠᱟᱛᱮ ᱡᱟᱦᱟᱸ ᱠᱚ ᱟᱫ ᱮᱫᱟ, ᱱᱚᱣᱟ ᱡᱟᱦᱟᱸ ᱠᱚ ᱟᱫ ᱮᱫᱟ, ᱱᱚᱣᱟ ᱫᱚ ᱟᱫᱚ ᱵᱟᱝᱠᱚ ᱧᱟᱢ ᱨᱩᱣᱟᱹᱲ ᱫᱟᱲᱮᱭᱟᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱤᱦᱤᱧ ᱡᱩᱫᱤ ᱚᱞᱚᱜ ᱯᱟᱲᱦᱟᱣ ᱠᱚ ᱥᱮᱫ ᱢᱮᱫ ᱞᱩᱛᱩᱨ ᱵᱟᱝ ᱠᱟᱛᱮ, ᱛᱮᱦᱮᱧ ᱡᱟᱦᱟᱸ ᱢᱤᱫᱴᱟᱝ ᱡᱩᱫᱤ ᱟᱵᱚ ᱛᱮᱵᱚᱱ ᱥᱚᱢᱤᱠᱠᱷᱟ ᱠᱮᱭᱟ, ᱫᱚᱞ ᱪᱷᱩᱴ ᱨᱮᱱᱟᱜ ᱡᱟᱦᱟᱸ ᱥᱚᱝᱠᱷᱟ, ᱱᱚᱣᱟ ᱫᱚ ᱠᱤᱱᱛᱩ ᱟᱵᱚ ᱥᱚᱢᱟᱡᱽ ᱨᱮᱜᱮ ᱵᱟᱹᱲᱛᱤ ᱧᱮᱞᱚᱜ ᱠᱟᱱᱟ᱾ ᱛᱮᱦᱮᱧ ᱜᱟᱯᱟ ᱢᱟ ᱥᱚᱨᱠᱟᱨ ᱦᱚᱸ ᱱᱚᱝᱠᱟᱱ ᱢᱤᱫᱴᱮᱱ ᱦᱚᱨ ᱰᱟᱦᱟᱨᱮ ᱩᱫᱩᱜ ᱟᱵᱚᱱ ᱠᱟᱱᱟ ᱡᱮ ᱯᱟᱲᱦᱟᱣ ᱟᱨ ᱵᱟᱢ ᱯᱟᱲᱦᱟᱣ, ᱥᱠᱩᱞᱮᱢ ᱥᱮᱱᱚᱜ ᱟᱨ ᱵᱟᱝ, ᱥᱠᱩᱞ ᱫᱚ ᱥᱮᱱᱚᱜ ᱦᱩᱭᱩᱜ ᱛᱟᱢᱟ, ᱯᱟᱲᱦᱟᱣ ᱟᱨ ᱵᱟᱢ ᱯᱟᱲᱦᱟᱣ, ᱚᱞ ᱟᱨ ᱵᱟᱢ ᱚᱞ, ᱯᱟᱥ ᱫᱚᱢ ᱯᱟᱥᱟ᱾ ᱟᱫᱚ ᱱᱚᱜᱼᱚᱭ ᱡᱮ ᱯᱟᱥ ᱟᱨ ᱯᱷᱮᱞ ᱨᱮᱱᱟᱜ ᱵᱮᱯᱟᱨ ᱫᱚ ᱵᱟᱝ ᱠᱟᱱᱟ, ᱵᱮᱯᱟᱨ ᱦᱩᱭᱩᱜ ᱠᱟᱱᱟ ᱟᱵᱚ ᱡᱟᱦᱟᱸ ᱢᱟᱱᱮ ᱮᱠᱫᱚᱢ ᱮᱠᱪᱩᱭᱮᱞ ᱥᱤᱠᱠᱷᱤᱛᱚ ᱨᱮᱱᱟᱜ ᱡᱟᱦᱟᱸ ᱢᱤᱱᱤᱝ, ᱱᱚᱣᱟ ᱫᱚ ᱛᱤᱦᱤᱧ ᱜᱟᱯᱟ ᱵᱟᱵᱚᱱ ᱧᱟᱢ ᱮᱫᱟ᱾ ᱟᱨ ᱵᱟᱵᱚᱱ ᱧᱟᱢᱮᱫ ᱛᱮ ᱱᱚᱣᱟ ᱢᱤᱫᱴᱟᱝ ᱥᱚᱢᱚᱥᱥᱟ᱾ ᱫᱚᱥᱟᱨ ᱢᱤᱫᱴᱟᱝ ᱥᱚᱢᱚᱥᱥᱟ ᱡᱟᱦᱟᱸ ᱦᱩᱭᱩᱜ ᱠᱟᱱᱟ, ᱤᱧ ᱱᱚᱣᱟ ᱧᱮᱞ ᱦᱚᱧ ᱧᱮᱞ ᱟᱠᱟᱫᱟ ᱟᱨ ᱤᱧᱟᱹᱜ ᱠᱟᱹᱦᱱᱤ ᱯᱩᱛᱷᱤ ᱠᱚᱨᱮ ᱚᱞ ᱦᱚᱸ ᱢᱮᱱᱟᱜᱼᱟ, ᱡᱮ ᱛᱤᱦᱤᱧ ᱢᱚᱱᱮ ᱠᱟᱜ ᱢᱮ ᱤᱧ ᱦᱟᱺᱰᱤ ᱯᱟᱹᱣᱨᱟᱹᱧ ᱟᱹᱠᱷᱨᱤᱧ ᱫᱟᱲᱮᱭᱟᱜᱼᱟ᱾ ᱦᱟᱺᱰᱤ ᱢᱟᱱᱮ ᱪᱮᱫ ᱞᱮᱠᱟ? ᱟᱵᱚ ᱫᱚ ᱱᱤᱛᱚᱜ ᱫᱚ ᱚᱨᱤᱡᱤᱱᱟᱞ ᱯᱟᱹᱣᱨᱟᱹ ᱫᱚ ᱪᱟᱵᱟᱣ ᱟᱠᱟᱱᱟ᱾ ᱱᱤᱛᱚᱜ ᱡᱟᱦᱟᱸ ᱵᱮᱱᱟᱜ ᱠᱟᱱᱟ ᱚᱱᱟ ᱠᱚᱫᱚ ᱤᱥ ᱯᱟᱹᱣᱨᱟᱹ ᱵᱮᱱᱟᱜ ᱠᱟᱱᱟ᱾ ᱟᱫᱚ ᱤᱥ ᱯᱟᱹᱣᱨᱟᱹ ᱫᱚ ᱪᱤᱠᱟᱹᱜ ᱠᱟᱱᱟ? ᱤᱥ ᱯᱟᱹᱣᱨᱟᱹ ᱨᱮᱫᱚ ᱢᱟᱛᱠᱚᱢ ᱫᱚ ᱵᱟᱝ ᱠᱚ ᱞᱟᱜᱟᱣᱟ᱾ ᱨᱟᱱ ᱠᱚ ᱠᱤᱨᱤᱧ ᱟᱹᱜᱩᱭᱮᱫᱟ, ᱴᱮᱵᱞᱮᱴ, ᱜᱩᱲ ᱠᱚ ᱢᱮᱥᱟᱣᱟᱜ ᱠᱟᱱᱟ, ᱨᱟᱱᱩ ᱠᱚ ᱢᱮᱥᱟᱣᱟᱜ ᱠᱟᱱᱟ ᱟᱨ ᱯᱟᱹᱣᱨᱟᱹ ᱠᱚ ᱵᱮᱱᱟᱣ ᱮᱫᱟ᱾ ᱱᱚᱣᱟᱛᱮ ᱦᱚᱲᱢᱚ ᱨᱮᱱᱟᱜ ᱟᱡᱟᱨ ᱫᱚ ᱟᱹᱰᱤ ᱵᱟᱹᱲᱛᱤ ᱦᱩᱭᱩᱜᱼᱟ, ᱦᱚᱲᱢᱚ ᱫᱚ ᱟᱹᱰᱤ ᱵᱟᱹᱲᱛᱤ ᱵᱟᱹᱲᱤᱡᱟ᱾ ᱫᱚᱥᱟᱨ ᱫᱚ ᱦᱩᱭᱩᱜ ᱠᱟᱱᱟ, ᱤᱧ ᱛᱤᱦᱤᱧ ᱤᱧᱟᱹᱜ ᱚᱲᱟᱜ ᱨᱮ ᱦᱟᱺᱰᱤ ᱯᱟᱹᱣᱨᱟᱹᱧ ᱟᱹᱠᱷᱨᱤᱧ ᱮᱫᱟ, ᱵᱟᱨ ᱯᱚᱭᱥᱟ ᱧᱟᱢᱚᱜ ᱞᱳᱵᱷ ᱛᱮ ᱥᱮ ᱟᱥ ᱛᱮ, ᱮᱴᱟᱜ ᱚᱲᱟᱜ ᱨᱮᱱ ᱜᱤᱫᱽᱨᱟᱹ ᱤᱧ ᱴᱷᱮᱱ ᱯᱟᱹᱣᱨᱟᱹ ᱧᱩ ᱠᱟᱛᱮ ᱨᱩᱣᱟᱹᱲ ᱠᱟᱱᱟᱭ᱾ ᱥᱤᱢᱤᱞᱟᱨᱞᱤ, ᱤᱧ ᱨᱮᱱ ᱜᱤᱫᱽᱨᱟᱹ ᱫᱚ ᱮᱴᱟᱜ ᱚᱲᱟᱜ ᱨᱮ ᱯᱟᱹᱣᱨᱟᱹᱭ ᱧᱩᱧᱩ ᱠᱟᱱᱟ᱾ ᱱᱚᱜᱼᱚᱭ ᱡᱮ ᱱᱚᱣᱟ ᱡᱤᱱᱤᱥ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱟᱵᱚ ᱥᱚᱢᱟᱡᱽ ᱨᱮᱱ ᱦᱚᱲ ᱠᱚ, ᱱᱚᱣᱟ ᱫᱚ ᱟᱵᱚ ᱴᱷᱮᱱ ᱟᱹᱰᱤ ᱵᱚᱛᱚᱨᱟᱱᱟᱜ ᱜᱮ᱾ ᱟᱨ ᱚᱠᱚᱭ ᱠᱚ ᱵᱟᱵᱚᱱ ᱵᱩᱡᱽ ᱮᱫᱟ, ᱟᱵᱚ ᱞᱮᱠᱟᱱ ᱡᱟᱦᱟᱸᱭ ᱠᱚᱵᱚᱱ ᱦᱟᱨᱟᱣ ᱟᱠᱟᱱᱟ, ᱡᱟᱦᱟᱸᱭ ᱠᱚ ᱛᱮᱦᱮᱧ ᱵᱚᱱ ᱥᱚᱢᱟᱡᱽ ᱨᱮᱵᱚᱱ ᱵᱤᱪᱟᱹᱨ ᱮᱫᱟ, ᱩᱭᱦᱟᱹᱨ ᱮᱫᱟ, ᱱᱩᱠᱩ ᱦᱚᱲᱟᱜ ᱛᱮᱦᱮᱧ ᱞᱟᱦᱟ ᱦᱤᱡᱩᱜ ᱫᱚᱨᱠᱟᱨ ᱠᱟᱱᱟ ᱡᱮ ᱚᱱᱛᱚᱛᱚ ᱤᱥ ᱯᱟᱹᱣᱨᱟᱹ ᱫᱚ ᱡᱮᱱᱚ ᱟᱞᱚ ᱟᱹᱠᱷᱨᱤᱧᱚᱜ ᱢᱟ᱾ ᱢᱮᱱᱠᱷᱟᱱ ᱤᱥ ᱯᱟᱹᱣᱨᱟᱹ ᱪᱷᱟᱲᱟ ᱛᱮᱦᱮᱧ ᱜᱟᱯᱟ ᱯᱟᱹᱣᱨᱟᱹ ᱢᱟ ᱵᱟᱹᱱᱩᱜᱼᱟ, ᱢᱟᱛᱠᱚᱢ ᱫᱟᱨᱮ ᱢᱟ ᱪᱟᱵᱟ ᱞᱮᱠᱟ ᱪᱟᱵᱟᱣ ᱟᱠᱟᱱᱟ᱾ ᱛᱮᱦᱮᱧ ᱜᱟᱯᱟ ᱢᱟ ᱦᱟᱺᱰᱤ ᱧᱩ ᱦᱚᱲ ᱢᱟ ᱵᱟᱹᱱᱩᱜ ᱠᱚ, ᱛᱮᱦᱮᱧ ᱜᱟᱯᱟ ᱢᱟ ᱯᱟᱹᱣᱨᱟᱹ ᱧᱩ ᱦᱚᱲ ᱜᱮ ᱡᱟᱹᱥᱛᱤ᱾ ᱟᱨ ᱴᱮᱵᱞᱮᱴ ᱠᱚ ᱩᱰᱩᱠ ᱠᱟᱫᱟ, ᱛᱮᱦᱮᱧ ᱜᱟᱯᱟ ᱢᱟ ᱦᱟᱺᱰᱤ ᱨᱮᱦᱚᱸ ᱠᱚ ᱴᱮᱵᱞᱮᱴᱟᱜ ᱠᱟᱱᱟ, ᱯᱟᱹᱣᱨᱟᱹ ᱨᱮᱦᱚᱸ ᱵᱮᱱᱟᱣ ᱨᱮᱦᱚᱸ ᱠᱚ ᱴᱮᱵᱞᱮᱴᱟᱜ ᱠᱟᱱᱟ᱾ ᱟᱨ ᱱᱚᱣᱟ ᱴᱮᱵᱞᱮᱴ ᱡᱮ ᱛᱤᱱᱟᱹᱜ ᱠᱷᱚᱛᱤᱭᱮᱫᱟ, ᱚᱱᱟ ᱫᱚ ᱠᱳᱱᱳ ᱥᱟᱭᱮᱱᱴᱤᱯᱷᱤᱠ ᱳᱭᱮ ᱛᱮ ᱛᱚ ᱵᱟᱝ ᱠᱚ ᱵᱮᱱᱟᱣ ᱮᱫᱟ᱾ ᱵᱮᱱᱟᱣ ᱮᱫᱟ ᱠᱚ, ᱵᱟᱨᱭᱟ ᱴᱮᱵᱞᱮᱴ ᱞᱟᱜᱟᱣ ᱢᱮ, ᱦᱚᱭᱛᱳ ᱚᱸᱰᱮ ᱢᱤᱫᱴᱟᱝ ᱞᱟᱜᱟᱣ ᱠᱚᱜᱼᱟ, ᱵᱟᱨᱭᱟ ᱠᱚ ᱞᱟᱜᱟᱣᱟᱜ ᱠᱟᱱᱟ ᱱᱮᱥᱟ ᱵᱟᱹᱲᱛᱤ ᱦᱚᱛᱮᱡ ᱛᱮ᱾ ᱟᱫᱚ ᱱᱚᱜᱼᱚᱭ ᱡᱮ ᱧᱩ ᱧᱩ ᱛᱮ, ᱧᱩ ᱧᱩ ᱛᱮ ᱢᱤᱫᱴᱟᱝ ᱱᱚᱝᱠᱟᱱ ᱯᱚᱨᱡᱟᱭ ᱨᱮᱵᱚᱱ ᱦᱤᱡᱩᱜ ᱠᱟᱱᱟ, ᱡᱟᱦᱟᱸ ᱫᱚ ᱟᱯᱱᱟᱨ ᱚᱥᱛᱤᱛᱛᱚ, ᱟᱯᱱᱟᱨ ᱡᱟᱹᱛᱤ ᱥᱚᱛᱛᱟ ᱜᱮᱵᱚᱱ ᱟᱫ ᱞᱟᱹᱜᱤᱫᱚᱜ ᱠᱟᱱᱟ᱾ ᱱᱚᱣᱟ ᱫᱚ ᱟᱵᱚ ᱩᱭᱦᱟᱹᱨ ᱦᱩᱭ ᱟᱵᱚᱱᱟ᱾ ᱱᱚᱣᱟ ᱫᱚ ᱤᱧᱟᱹᱜ ᱵᱤᱪᱟᱹᱨ ᱨᱮᱭ ᱞᱟᱹᱭᱟ ᱟᱨ ᱪᱮᱫ᱾ ᱮᱠᱟᱞ, ᱪᱚᱱᱰᱤᱪᱚᱨᱚᱱ ᱜᱚᱢᱠᱮ, ᱡᱟᱦᱟᱸ ᱞᱮᱠᱟ ᱱᱚᱰᱮ ᱥᱩᱛᱟᱹᱢ ᱴᱟᱺᱰᱤ ᱨᱮᱱᱟᱜ ᱠᱟᱛᱷᱟ ᱦᱚᱸ ᱦᱮᱡ ᱮᱱᱟ, ᱚᱸᱰᱮ ᱦᱚᱸ ᱦᱟᱺᱰᱤ ᱯᱟᱹᱣᱨᱟᱹ ᱟᱹᱠᱷᱨᱤᱧ᱾ ᱟᱫᱚ ᱡᱟᱦᱟᱸᱭ ᱜᱚᱢᱠᱮ ᱠᱚ ᱛᱩᱢᱫᱟᱜ ᱴᱟᱢᱟᱠ ᱠᱚᱠᱚ ᱨᱩᱭᱫᱟ ᱥᱮ ᱜᱟᱞᱚᱪ ᱠᱚᱨᱮ ᱠᱚ ᱛᱟᱦᱮᱱ ᱜᱮᱭᱟ, ᱩᱱᱠᱩ ᱠᱚ ᱢᱩᱫᱽᱨᱮ ᱢᱤᱫ ᱵᱟᱨ ᱜᱚᱢᱠᱮ ᱥᱟᱞᱟᱜ ᱤᱧ ᱠᱟᱛᱷᱟ ᱟᱠᱟᱱ ᱜᱮᱭᱟ᱾ ᱩᱱᱠᱩ ᱴᱷᱮᱱ ᱠᱷᱚᱱᱟᱜ ᱤᱧ ᱵᱟᱲᱟᱭ ᱨᱤᱠᱟᱹ ᱠᱟᱫᱟ ᱡᱮ ᱩᱱᱠᱩ ᱦᱟᱺᱰᱤ ᱯᱟᱹᱣᱨᱟᱹ ᱪᱮᱫᱟᱜ ᱠᱚ ᱧᱩᱭᱟᱠᱚ᱾ ᱟᱫᱚ ᱩᱱᱠᱩ ᱦᱚᱸᱜᱼᱚᱭ ᱱᱚᱣᱟ ᱛᱮᱞᱟ ᱠᱚ ᱤᱢᱟᱹᱧ ᱜᱮᱭᱟ ᱡᱮ ᱦᱟᱺᱰᱤ ᱯᱟᱹᱣᱨᱟᱹ ᱧᱩ ᱵᱟᱝ ᱠᱚ ᱧᱩ ᱞᱮᱠᱷᱟᱱ ᱟᱠᱚ ᱛᱩᱢᱫᱟᱜ ᱨᱩ, ᱥᱮᱨᱮᱧ, ᱜᱟᱞᱢᱟᱨᱟᱣ ᱵᱟᱝ ᱠᱚ ᱫᱟᱲᱮᱭᱟᱜᱼᱟ᱾ ᱵᱟᱝ, ᱱᱚᱝᱠᱟ ᱫᱚ ᱵᱟᱝ ᱠᱟᱱᱟ ᱡᱮ ᱤᱧ ᱦᱟᱺᱰᱤ ᱵᱟᱹᱧ ᱧᱩ ᱞᱮᱠᱷᱟᱱ ᱵᱟᱹᱧ ᱢᱟᱹᱫᱟᱹᱲᱤ ᱫᱟᱲᱮᱭᱟᱜᱼᱟ, ᱥᱮ ᱤᱧ ᱦᱟᱺᱰᱤ ᱵᱟᱹᱧ ᱧᱩ ᱞᱮᱠᱷᱟᱱ ᱵᱟᱹᱧ ᱥᱮᱨᱮᱧ ᱫᱟᱲᱮᱭᱟᱜᱼᱟ, ᱥᱮ ᱤᱧ ᱦᱟᱺᱰᱤ ᱵᱟᱹᱧ ᱧᱩ ᱞᱮᱠᱷᱟᱱ ᱵᱟᱹᱧ ᱦᱟᱦᱟᱞ ᱫᱟᱲᱮᱭᱟᱜᱼᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱵᱟᱦᱱᱟ ᱠᱟᱱᱟ᱾ ᱱᱚᱣᱟ ᱫᱚ ᱵᱟᱦᱱᱟ ᱪᱷᱟᱲᱟ ᱫᱚ ᱪᱮᱫ ᱦᱚᱸ ᱵᱟᱝ ᱠᱟᱱᱟ᱾ ᱤᱧ ᱢᱚᱱᱮ ᱠᱟᱜ ᱢᱮ, ᱱᱚᱣᱟ ᱡᱮᱢᱚᱱ ᱢᱤᱫ ᱥᱮᱱ ᱫᱤᱠ ᱮᱢ ᱥᱟᱵ ᱮᱫᱟ, ᱩᱞᱴᱟᱹ ᱥᱮᱱ ᱥᱟᱵ ᱢᱮ, ᱢᱤᱫᱴᱟᱝ ᱠᱩᱲᱤ ᱦᱚᱯᱚᱱ ᱡᱟᱦᱟᱸᱭ ᱫᱚ ᱦᱟᱺᱰᱤ ᱯᱟᱹᱣᱨᱟᱹ ᱵᱟᱭ ᱧᱩ ᱟᱠᱟᱫᱟ, ᱛᱟᱦᱞᱮ ᱩᱱᱤ ᱠᱩᱲᱤ ᱦᱚᱯᱚᱱ ᱟᱹᱭᱩᱵ ᱛᱚᱨᱟ ᱠᱷᱚᱱ ᱵᱟᱨ ᱫᱤᱱ, ᱢᱤᱫ ᱫᱤᱱ ᱪᱮᱫ ᱞᱮᱠᱟ ᱠᱟᱛᱮ ᱮ ᱥᱮᱨᱮᱧ ᱠᱟᱱᱟ ᱟᱨ ᱪᱮᱫ ᱞᱮᱠᱟ ᱠᱟᱛᱮ ᱮ ᱮᱱᱮᱡ ᱠᱟᱱᱟ, ᱩᱱᱤ ᱛᱚ ᱱᱮᱥᱟ ᱫᱚ ᱵᱟᱭ ᱧᱩ ᱟᱠᱟᱫᱟ᱾ ᱩᱠᱩᱨ ᱩᱱᱤ ᱛᱚ ᱡᱮ ᱩᱱᱤ ᱦᱚᱸᱭ ᱧᱩ ᱟᱠᱟᱫᱟ, ᱧᱩ ᱯᱚᱨᱮ ᱩᱱᱤ ᱫᱚᱭ ᱥᱮᱨᱮᱧ ᱫᱟ ᱥᱮ ᱮᱱᱮᱡ ᱠᱟᱱᱟ, ᱱᱚᱝᱠᱟ ᱢᱟ ᱵᱟᱝ ᱠᱟᱱ᱾ ᱠᱚᱲᱟ ᱦᱚᱯᱚᱱ ᱡᱩᱫᱤᱭ ᱢᱮᱱᱟ ᱡᱮ ᱤᱧ ᱫᱚ ᱵᱟᱹᱧ ᱨᱩ ᱫᱟᱲᱮᱭᱟᱜᱼᱟ, ᱵᱟᱹᱧ ᱥᱮᱨᱮᱧ ᱫᱟᱲᱮᱭᱟᱜᱼᱟ, ᱵᱟᱹᱧ ᱦᱟᱦᱟᱞ ᱫᱟᱲᱮᱭᱟᱜᱼᱟ, ᱵᱟᱹᱧ ᱛᱷᱟᱭᱚ ᱫᱟᱲᱮᱭᱟᱜᱼᱟ ᱦᱟᱺᱰᱤ ᱯᱟᱹᱣᱨᱟᱹ ᱧᱩ ᱪᱷᱟᱲᱟ, ᱱᱚᱣᱟ ᱫᱚ ᱵᱟᱦᱱᱟ᱾ ᱱᱚᱣᱟ ᱫᱚ ᱵᱟᱦᱱᱟ ᱠᱟᱱᱟ, ᱵᱟᱦᱱᱟ ᱪᱷᱟᱲᱟ ᱪᱮᱫ ᱦᱚᱸ ᱵᱟᱝ ᱠᱟᱱᱟ᱾ ᱟᱨ ᱱᱚᱣᱟ ᱫᱚ ᱢᱤᱫᱴᱟᱝ ᱪᱮᱫ ᱞᱮᱠᱟ ᱠᱟᱱᱟ, ᱢᱟᱱᱮ ᱵᱟᱹᱲᱤᱡ ᱡᱤᱱᱤᱥ ᱢᱤᱫᱴᱟᱝ ᱯᱨᱚᱥᱨᱚᱭ ᱮᱢᱟ ᱨᱮᱱᱟᱜ ᱢᱤᱫᱴᱟᱝ ᱡᱩᱠᱛᱤ ᱠᱟᱱᱟ᱾ ᱡᱩᱫᱤ ᱵᱟᱥᱛᱚᱵ ᱡᱩᱠᱛᱤ ᱦᱩᱭᱩᱜᱼᱟ, ᱛᱟᱦᱚᱞᱮ ᱠᱷᱟᱱ ᱫᱚ ᱧᱩ ᱫᱚ ᱯᱷᱮᱠᱴᱟᱨ ᱫᱚ ᱵᱟᱝ ᱠᱟᱱᱟ᱾ ᱯᱷᱮᱠᱴᱟᱨ ᱫᱚ ᱦᱩᱭᱩᱜ ᱠᱟᱱᱟ ᱩᱱᱤ ᱟᱡ ᱢᱟᱱᱚᱥᱤᱠ ᱵᱷᱟᱵᱮ ᱛᱤᱱᱟᱹᱜ ᱜᱟᱱᱮ ᱠᱷᱚᱡᱚᱜ ᱠᱟᱱᱟ, ᱢᱟᱱᱚᱥᱤᱠ ᱵᱷᱟᱵᱮ ᱛᱤᱱᱟᱹᱜ ᱜᱟᱱ ᱱᱚᱣᱟ ᱨᱮ ᱯᱨᱤᱯᱟᱨᱮᱥᱚᱱ ᱢᱮᱱᱟᱭᱟ᱾ ᱟᱥᱚᱞ ᱠᱟᱛᱷᱟ ᱫᱚ ᱦᱩᱭᱩᱜ ᱠᱟᱱᱟ ᱱᱚᱣᱟ, ᱡᱮ ᱱᱚᱣᱟ ᱟᱞᱮᱭᱟᱜ ᱠᱟᱱᱟ, ᱱᱚᱣᱟ ᱟᱵᱚᱣᱟᱜ ᱠᱟᱱᱟ, ᱱᱚᱣᱟ ᱠᱚᱨᱟᱣ ᱦᱩᱭᱩᱜ ᱛᱤᱧᱟᱹ, ᱱᱚᱣᱟ ᱴᱷᱤᱠ᱾ ᱠᱤᱱᱛᱩ ᱵᱟᱹᱧ ᱧᱩ ᱞᱮᱠᱷᱟᱱ ᱵᱟᱹᱧ ᱠᱚᱨᱟᱣ ᱫᱟᱲᱮᱭᱟᱜᱼᱟ, ᱱᱚᱣᱟ ᱫᱚ ᱤᱧ ᱫᱚ ᱵᱟᱹᱧ ᱥᱟᱯᱳᱨᱴᱟ ᱟᱨ ᱵᱟᱹᱧ ᱯᱟᱹᱛᱭᱟᱹᱣᱟᱜᱼᱟ᱾ ᱪᱮᱫᱟᱜ ᱤᱧ ᱦᱚᱸ ᱢᱤᱫ ᱵᱟᱨ ᱡᱟᱭᱜᱟ ᱨᱤᱧ ᱥᱮᱞᱮᱫᱚᱜ ᱜᱮᱭᱟ, ᱩᱱᱟᱹᱜ ᱫᱚ ᱵᱟᱹᱧ ᱫᱟᱲᱮᱭᱟᱜ ᱜᱮᱭᱟ, ᱞᱟᱵᱟᱲ ᱜᱮ ᱨᱮᱦᱚᱸᱧ, ᱤᱧ ᱡᱟᱦᱟᱸ ᱠᱚᱨᱮᱧ ᱥᱮᱞᱮᱫᱚᱜᱼᱟ, ᱤᱧ ᱫᱚ ᱠᱤᱱᱛᱩ ᱚᱱᱠᱟᱱᱟᱜ ᱢᱟᱱᱮ ᱵᱤᱪᱟᱹᱨ ᱟᱪᱟᱨ ᱥᱮ ᱩᱭᱦᱟᱹᱨ ᱵᱷᱟᱵᱽᱱᱟ ᱫᱚ ᱤᱧᱟᱹᱜ ᱵᱚᱦᱚᱜ ᱨᱮᱫᱚ ᱵᱟᱹᱱᱩᱜᱼᱟ᱾ ᱤᱧ ᱦᱚᱸᱛᱚᱧ ᱧᱮᱞ ᱟᱠᱟᱫᱟ, ᱴᱷᱤᱠ ᱟᱪᱷᱮ, ᱢᱤᱫ ᱫᱷᱟᱣ ᱛᱩᱢᱫᱟᱹᱜ ᱜᱚᱜ ᱢᱮ ᱛᱚ ᱪᱮᱫ ᱪᱤᱠᱟ ᱟᱠᱟᱱᱟ, ᱠᱤᱱᱛᱩ ᱛᱩᱢᱫᱟᱹᱜ ᱜᱚᱜ ᱢᱟᱱᱮ ᱯᱟᱹᱣᱨᱟᱹ ᱧᱩ ᱦᱩᱭᱩᱜ ᱛᱤᱧᱟᱹ, ᱟᱨ ᱯᱟᱹᱣᱨᱟᱹ ᱵᱟᱝ ᱧᱩ ᱞᱮᱠᱷᱟᱱ ᱫᱚ ᱛᱩᱢᱫᱟᱹᱜ ᱵᱟᱹᱧ ᱨᱩ ᱫᱟᱲᱮᱭᱟᱜᱼᱟ, ᱥᱮ ᱯᱟᱹᱣᱨᱟᱹ ᱵᱟᱹᱧ ᱧᱩ ᱞᱮᱠᱷᱟᱱ ᱵᱟᱹᱧ ᱦᱟᱦᱟᱞ ᱫᱟᱲᱮᱭᱟᱜᱼᱟ, ᱱᱚᱝᱠᱟ ᱢᱟ ᱠᱟᱛᱷᱟ ᱢᱟ ᱵᱟᱝ ᱠᱟᱱᱟ᱾ ᱱᱚᱜᱼᱚᱭ ᱫᱟᱸᱥᱟᱭ ᱨᱮ, ᱫᱟᱸᱥᱟᱭ ᱟᱞᱮ ᱞᱮ ᱮᱱᱮᱡᱚᱜᱼᱟ ᱫᱩᱨᱜᱟᱹᱯᱩᱨ ᱨᱮ, ᱛᱚ ᱫᱟᱸᱥᱟᱭ ᱨᱮᱫᱚ ᱢᱟ ᱚᱠᱚᱭ ᱦᱚᱸ ᱦᱟᱺᱰᱤ ᱯᱟᱹᱣᱨᱟᱹ ᱢᱟ ᱵᱟᱠᱚ ᱡᱚᱴᱮᱫ ᱛᱟᱞᱮ, ᱢᱮᱱᱠᱷᱟᱱ ᱪᱤᱠᱟ ᱛᱮᱠᱚ ᱮᱱᱮᱡ ᱥᱮᱨᱮᱧ ᱠᱮᱫᱟ? ᱟᱛᱳ ᱟᱛᱳ ᱨᱮ ᱟᱞᱮ ᱞᱮ ᱫᱟᱬᱟᱭᱮᱫᱟ, ᱟᱛᱳ ᱟᱛᱳ ᱞᱮ ᱮᱱᱮᱡ ᱥᱮᱨᱮᱧ ᱮᱫᱟ, ᱛᱟᱦᱞᱮ ᱚᱸᱰᱮ ᱢᱟ ᱦᱟᱺᱰᱤ ᱯᱟᱹᱣᱨᱟᱹ ᱨᱮᱱᱟᱜ ᱪᱚᱞ ᱢᱟ ᱵᱟᱹᱱᱩᱜᱼᱟ᱾ ᱛᱟᱦᱞᱮ ᱠᱤ ᱚᱱᱟ ᱵᱟᱝ ᱦᱩᱭᱩᱜ ᱠᱟᱱᱟ ᱫᱟᱸᱥᱟᱭ ᱮᱱᱮᱡ ᱥᱮᱨᱮᱧ? ᱱᱚᱣᱟ ᱫᱚ ᱵᱟᱦᱱᱟ ᱠᱟᱱᱟ, ᱟᱨ ᱱᱚᱣᱟ ᱫᱚ ᱢᱤᱫᱴᱟᱝ ᱧᱩ ᱨᱮᱱᱟᱜ ᱥᱮ ᱵᱤᱱᱟᱹ ᱚᱡᱮ ᱨᱮᱱᱟᱜ ᱚᱡᱮ ᱩᱫᱩᱜ ᱠᱟᱛᱮ ᱢᱤᱫᱴᱟᱝ ᱧᱩ ᱨᱮᱱᱟᱜ ᱦᱚᱨ ᱰᱟᱦᱟᱨ᱾ ᱪᱚᱱᱰᱤᱪᱚᱨᱚᱱ ᱜᱚᱢᱠᱮ, ᱦᱚᱭᱛᱚ ᱚᱱᱮ ᱚᱱᱠᱟᱱ ᱯᱚᱨᱡᱟᱭ ᱨᱮ ᱡᱟᱦᱟᱸᱭ ᱠᱚ ᱧᱩᱨᱩ ᱟᱠᱟᱱᱟ, ᱡᱟᱦᱟᱱᱟᱜ ᱠᱟᱹᱢᱤ ᱯᱟᱨᱚᱢ ᱦᱩᱭᱩᱜ ᱛᱟᱭᱟ, ᱦᱚᱭᱛᱚ ᱵᱟᱯᱞᱟ ᱦᱩᱭᱩᱜ, ᱵᱷᱟᱸᱰᱟᱱ ᱦᱩᱭᱩᱜ, ᱩᱱᱤ ᱠᱚ ᱢᱮᱛᱟᱭ ᱠᱟᱱᱟ ᱡᱮ ᱟᱞᱮ ᱦᱟᱺᱰᱤ ᱥᱮ ᱯᱟᱹᱣᱨᱟᱹ ᱧᱩ ᱦᱚᱪᱚ ᱞᱮᱢ, ᱟᱨ ᱵᱟᱠᱷᱟᱱ ᱫᱚ ᱟᱞᱮ ᱱᱚᱣᱟ ᱠᱟᱹᱢᱤ ᱦᱚᱨᱟ ᱥᱮ ᱟᱞᱮ ᱛᱩᱢᱫᱟᱜ ᱴᱟᱢᱟᱠ ᱵᱟᱝᱞᱮ ᱨᱩ ᱭᱟ᱾ ᱮᱱᱠᱷᱟᱱ ᱱᱚᱜᱼᱚᱭ ᱱᱚᱝᱠᱟ ᱚᱠᱛᱚ ᱨᱮ ᱪᱮᱫ ᱮ ᱪᱤᱠᱟᱹᱭᱟ ᱩᱱᱤ ᱠᱚᱲᱟ ᱜᱤᱫᱟᱹᱨ? ᱵᱟᱝ, ᱵᱟᱭ ᱠᱚᱨᱟᱣᱟ ᱥᱮ ᱵᱟᱝ, ᱟᱵᱚ ᱫᱚ ᱫᱮᱠᱷᱚ, ᱟᱵᱚᱣᱟᱜ ᱫᱚ ᱡᱚᱛᱚ ᱨᱮᱜᱮ ᱞᱟᱹᱜᱤᱢ ᱨᱮᱱᱟᱜ ᱦᱟᱺᱰᱤ ᱫᱚ ᱢᱮᱱᱟᱜᱼᱟ, ᱢᱮᱱᱟᱜᱼᱟ ᱛᱚ᱾ ᱛᱟᱛᱮ ᱜᱤᱫᱽᱨᱟᱹ ᱡᱚᱱᱢᱚᱜ ᱨᱮ, ᱜᱤᱫᱽᱨᱟᱹ ᱵᱟᱹᱦᱩᱣᱟᱭ ᱨᱮ ᱟᱨ ᱜᱚᱡ ᱜᱩᱨ ᱨᱮ᱾ ᱟᱫᱚ ᱱᱚᱜᱼᱚᱭ ᱡᱮ ᱡᱟᱦᱟᱸ ᱠᱟᱹᱢᱤ ᱜᱮ ᱥᱟᱢᱟᱡᱤᱠ ᱠᱟᱹᱢᱤ ᱢᱮᱱᱟᱜ ᱟᱠᱟᱫ ᱛᱟᱵᱚᱱᱟ, ᱱᱚᱣᱟ ᱫᱚ ᱟᱹᱰᱤ ᱥᱟᱯᱷᱟ ᱥᱟᱹᱯᱷᱤ ᱟᱨ ᱨᱤᱞᱟᱹᱢᱟᱞᱟ ᱜᱮ ᱢᱮᱱᱟᱜ ᱟᱠᱟᱫ ᱛᱟᱵᱚᱱᱟ᱾ ᱟᱢ ᱫᱚ ᱚᱱᱟ ᱠᱟᱹᱢᱤ ᱯᱚᱨᱮ ᱟᱢ ᱫᱚ ᱚᱱᱟ ᱫᱚ ᱠᱤᱱᱛᱩᱢ ᱧᱟᱢᱟ, ᱢᱮᱱᱠᱷᱟᱱ ᱠᱳᱱᱳ ᱵᱟᱭᱱᱰᱤᱝ ᱠᱟᱛᱮ ᱫᱚ ᱥᱮ ᱰᱤᱢᱟᱱᱰ ᱠᱟᱛᱮ ᱫᱚ ᱱᱚᱣᱟ ᱫᱚ ᱟᱢᱟᱜ ᱫᱚ ᱦᱚᱠ ᱫᱚ ᱵᱟᱝ ᱠᱟᱱᱟ᱾ ᱡᱮ ᱱᱚᱣᱟᱢ ᱮᱢ ᱞᱮᱠᱷᱟᱡ ᱟᱢ ᱱᱚᱣᱟ ᱠᱚᱨᱟᱣ ᱛᱟᱢᱟᱞᱮ, ᱱᱚᱣᱟ ᱵᱟᱢ ᱮᱢ ᱞᱮᱠᱷᱟᱡ ᱱᱚᱣᱟ ᱵᱟᱞᱮ ᱠᱚᱨᱟᱣ ᱛᱟᱢᱟ, ᱱᱚᱣᱟ ᱫᱚ ᱢᱤᱫᱴᱮᱱ ᱵᱷᱩᱣᱟᱹ ᱡᱩᱠᱛᱤ᱾ ᱱᱚᱣᱟ ᱫᱚ ᱥᱟᱱᱛᱟᱲ ᱥᱳᱥᱟᱭᱴᱤ ᱵᱟᱭ ᱯᱟᱨᱢᱤᱴᱟ, ᱤᱧ ᱡᱚᱛᱚᱴᱩᱠᱩᱧ ᱵᱟᱲᱟᱭᱟ ᱥᱟᱹᱨᱤ ᱫᱷᱚᱨᱚᱢ ᱵᱟᱭ ᱯᱟᱨᱢᱤᱴᱟ᱾ ᱥᱮ ᱩᱱᱤ ᱱᱚᱣᱟᱭ ᱯᱟᱨᱢᱤᱴᱟ ᱡᱮ ᱡᱮᱢᱚᱱ ᱪᱷᱟᱢᱰᱟ ᱨᱮ, ᱪᱷᱟᱢᱰᱟ ᱠᱚ ᱵᱮᱱᱟᱣ ᱠᱮᱫᱟ, ᱪᱷᱟᱢᱰᱟ ᱦᱟᱺᱰᱤ ᱠᱚ ᱧᱟᱢᱟ, ᱵᱟᱹᱨᱭᱟᱹᱛ ᱠᱚ ᱪᱟᱞᱟᱜᱼᱟ, ᱵᱟᱹᱨᱭᱟᱹᱛ ᱦᱟᱺᱰᱤ ᱠᱚ ᱧᱟᱢᱟ᱾ ᱛᱟᱨ ᱢᱟᱱᱮ ᱮᱭ ᱱᱚᱭ ᱡᱮ ᱩᱱᱤ ᱞᱟᱦᱟᱛᱮ ᱟᱢᱮᱢ ᱰᱚᱢᱤᱱᱮᱴ ᱠᱮᱫᱮᱭᱟ ᱡᱮ ᱢᱤᱫ ᱵᱳᱛᱚᱞ ᱯᱟᱹᱣᱨᱟᱹ ᱞᱟᱜᱟᱣ ᱢᱮᱭᱟ ᱛᱚᱵᱮ ᱧᱮ ᱟᱞᱮ ᱵᱟᱹᱨᱭᱟᱹᱛ ᱞᱮ ᱪᱟᱞᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱥᱳᱥᱟᱞ ᱥᱴᱨᱟᱠᱪᱟᱨ ᱢᱮᱱᱟᱜᱼᱟ, ᱚᱱᱟ ᱥᱴᱨᱟᱠᱪᱟᱨ ᱵᱷᱤᱛᱨᱤ ᱨᱮᱜᱮ ᱱᱚᱣᱟ ᱫᱚ ᱠᱤᱱᱛᱩ ᱛᱚᱞ ᱢᱮᱱᱟᱜᱼᱟ᱾ ᱢᱮᱱᱠᱷᱟᱱ ᱚᱱᱟ ᱯᱨᱚᱛᱷᱚᱢ ᱨᱮ ᱢᱤᱫᱴᱮᱡ ᱠᱟᱛᱷᱟᱧ ᱞᱟᱹᱭᱟᱢ ᱠᱟᱱ ᱛᱟᱦᱮᱱᱟ ᱡᱮ ᱦᱟᱺᱰᱤ ᱜᱮ ᱮᱠᱪᱩᱭᱮᱞ ᱪᱚᱞ ᱫᱚ ᱢᱮᱱᱟᱜᱼᱟ ᱟᱵᱚ ᱥᱚᱢᱟᱡᱽ ᱨᱮᱫᱚ, ᱯᱟᱹᱣᱨᱟᱹ ᱨᱮᱱᱟᱜ ᱪᱚᱞ ᱫᱚ ᱵᱟᱹᱱᱩᱜᱼᱟ᱾ ᱟᱫᱚ ᱛᱟᱦᱞᱮ ᱟᱢ ᱡᱩᱫᱤ ᱯᱟᱹᱣᱨᱟᱹᱢ ᱰᱤᱢᱟᱱᱰ ᱟᱭᱟ, ᱛᱟᱦᱞᱮ ᱱᱚᱣᱟ ᱫᱚ ᱩᱱᱤ ᱵᱞᱮᱠᱢᱮᱞ ᱦᱩᱭᱩᱜᱼᱟ᱾ ᱠᱤᱱᱛᱩ ᱦᱟᱺᱰᱤ ᱠᱷᱟᱱ ᱫᱚ ᱟᱫᱚ ᱢᱮᱢᱮᱱ ᱫᱚ ᱵᱟᱝ ᱦᱩᱭᱩᱜ ᱛᱟᱢᱟ᱾ ᱟᱢ ᱩᱱᱤ ᱚᱲᱟᱜ ᱦᱚᱲ, ᱟᱵᱚ ᱥᱟᱱᱟᱢ ᱥᱟᱱᱛᱟᱲ ᱜᱮᱠᱚ ᱵᱟᱲᱟᱭᱟ ᱡᱮ ᱡᱚᱱᱢᱚ ᱨᱮ ᱛᱤᱱᱟᱹᱜ ᱴᱩᱠᱩᱡ ᱦᱟᱺᱰᱤ ᱞᱟᱜᱟᱜᱼᱟ, ᱵᱤᱦᱟᱹ ᱵᱟᱯᱞᱟ ᱨᱮ ᱛᱤᱱᱟᱹᱜ ᱴᱩᱠᱩᱡ ᱦᱟᱺᱰᱤ ᱞᱟᱜᱟᱜᱼᱟ, ᱜᱚᱡ ᱜᱩᱨ ᱨᱮ ᱛᱤᱱᱟᱹᱜ ᱴᱩᱠᱩᱡ ᱦᱟᱺᱰᱤ ᱞᱟᱜᱟᱜᱼᱟ, ᱱᱚᱣᱟ ᱫᱚ ᱥᱟᱱᱟᱢ ᱥᱟᱱᱛᱟᱲ ᱜᱮ ᱠᱚᱢ ᱵᱮᱥᱤ ᱠᱚ ᱵᱟᱲᱟᱭ ᱛᱟᱵᱚᱱᱟ᱾ ᱢᱮᱱᱠᱷᱟᱱ ᱰᱤᱢᱟᱱᱰ ᱠᱟᱛᱮ ᱡᱮ ᱟᱢ ᱱᱚᱣᱟᱢ ᱮᱢᱟ ᱞᱮᱠᱷᱟᱱ ᱟᱞᱮ ᱞᱮ ᱠᱚᱨᱟᱣᱟ, ᱱᱚᱝᱠᱟ ᱫᱚ ᱟᱵᱚ ᱥᱳᱥᱟᱭᱴᱤ ᱨᱮᱫᱚ ᱵᱟᱭ ᱯᱟᱨᱢᱤᱴ ᱠᱟᱜᱼᱟ ᱟᱨ ᱵᱟᱹᱱᱩᱜᱼᱟ᱾ ᱩᱱᱤ ᱡᱟᱦᱟᱸ ᱜᱮ ᱠᱟᱹᱢᱤ, ᱦᱟᱺᱰᱤ, ᱜᱤᱨᱟᱹ ᱠᱚ ᱛᱚᱞᱟ, ᱦᱟᱺᱰᱤ ᱠᱚ ᱧᱟᱢᱟ᱾ ᱛᱟᱹᱭ ᱛᱚ? ᱵᱟᱲᱟᱭᱟᱢ ᱥᱮ ᱵᱟᱝ, ᱵᱟᱹᱧ ᱵᱟᱲᱟᱭᱟ᱾ ᱮᱵᱟᱨ ᱪᱷᱟᱢᱰᱟ ᱠᱚ ᱵᱮᱱᱟᱣᱟ, ᱦᱟᱺᱰᱤ ᱠᱚ ᱧᱟᱢᱟ᱾ ᱵᱟᱹᱨᱭᱟᱹᱛ ᱠᱚ ᱪᱟᱞᱟᱜᱼᱟ, ᱦᱟᱺᱰᱤ ᱠᱚ ᱧᱟᱢᱟ᱾ ᱯᱮᱲᱟ ᱡᱚᱠᱷᱚᱱ ᱟᱵᱟᱨ ᱦᱟᱸᱰᱮ ᱠᱚ ᱵᱟᱹᱨᱭᱟᱹᱛ ᱠᱟᱛᱮ ᱠᱚ ᱨᱩᱣᱟᱹᱲᱚᱜᱼᱟ, ᱫᱟᱨᱟᱢ ᱫᱟᱜ ᱦᱩᱭᱩᱜᱼᱟ, ᱫᱟᱨᱟᱢ ᱫᱟᱜ ᱦᱟᱺᱰᱤ ᱠᱚ ᱧᱟᱢᱟ᱾ ᱛᱟᱦᱞᱮ ᱚᱸᱰᱮ ᱫᱚ ᱰᱤᱢᱟᱱᱰ ᱨᱮᱱᱟᱜ ᱫᱚ ᱠᱳᱱᱳ ᱜᱚᱞᱯᱚ ᱜᱮ ᱵᱟᱝ ᱦᱤᱡᱩᱜ ᱠᱟᱱᱟ᱾ ᱮᱭᱵᱟᱨ ᱡᱩᱫᱤ ᱟᱢ ᱩᱱᱤ ᱦᱚᱲᱮᱢ ᱰᱤᱢᱟᱱᱰ ᱟᱭᱟ ᱡᱮ ᱯᱟᱹᱣᱨᱟᱹ ᱞᱟᱜᱟᱜᱼᱟ, ᱱᱚᱣᱟ ᱫᱚ ᱥᱳᱥᱟᱭᱴᱤ ᱵᱟᱭ ᱯᱟᱨᱢᱤᱴᱟ᱾ ᱥᱳᱥᱟᱭᱴᱤ ᱥᱮ ᱟᱵᱚᱣᱟᱜ ᱱᱚᱣᱟ ᱡᱟᱹᱛᱤ ᱵᱟᱭ ᱯᱟᱨᱢᱤᱴᱟ᱾ ᱟᱫᱚ ᱵᱟᱝ ᱯᱟᱨᱢᱤᱴᱟ, ᱡᱩᱫᱤᱢ ᱜᱚᱜᱟ ᱥᱮᱢ ᱰᱤᱢᱟᱱᱰ ᱟᱭᱟ, ᱱᱚᱣᱟ ᱫᱚ ᱟᱞᱟᱫᱟ ᱵᱮᱯᱟᱨ᱾ ᱟᱨ ᱱᱚᱣᱟ ᱵᱟᱝ ᱦᱩᱭᱩᱜ ᱠᱟᱱᱟ, ᱴᱷᱤᱠ ᱜᱮᱢ ᱞᱟᱹᱭ ᱠᱟᱫᱟ, ᱱᱚᱣᱟ ᱦᱩᱭᱩᱜ ᱨᱮᱱᱟᱜ ᱠᱟᱨᱚᱱ ᱜᱮ ᱦᱩᱭᱩᱜ ᱠᱟᱱᱟ ᱥᱳᱥᱟᱞ ᱮᱰᱩᱠᱮᱥᱚᱱ ᱵᱟᱹᱱᱩᱜ ᱦᱚᱛᱮᱡ ᱛᱮᱜᱮ᱾ ᱥᱳᱥᱟᱞ ᱮᱰᱩᱠᱮᱥᱚᱱ ᱛᱟᱦᱮᱸ ᱞᱮᱱᱠᱷᱟᱱ ᱱᱚᱣᱟ ᱠᱟᱛᱷᱟ ᱫᱚ ᱵᱟᱝ ᱠᱚ ᱞᱟᱹᱭ ᱠᱮᱭᱟ, ᱟᱨ ᱵᱟᱝ ᱠᱚ ᱞᱟᱹᱭᱟ ᱚᱠᱟ ᱨᱮᱦᱚᱸ, ᱞᱟᱹᱭ ᱩᱪᱤᱛ ᱦᱚᱸ ᱵᱟᱝ ᱠᱟᱱᱟ᱾ ᱟᱫᱚ ᱱᱩᱠᱩ ᱫᱚ ᱥᱳᱥᱟᱞ ᱮᱰᱩᱠᱮᱥᱚᱱ ᱠᱷᱚᱱ ᱫᱚ ᱴᱳᱴᱟᱞ ᱠᱚ ᱤᱞᱤᱴᱟᱨᱮᱴ ᱜᱮ ᱦᱚᱛᱮᱡ ᱛᱮ ᱱᱚᱝᱠᱟᱱᱟᱜ ᱠᱟᱛᱷᱟ ᱠᱚᱠᱚ ᱞᱟᱹᱭ ᱵᱟᱲᱟᱭᱮᱫᱟ᱾ ᱟᱨ ᱵᱟᱠᱷᱟᱡ ᱱᱚᱣᱟ ᱰᱤᱢᱟᱱᱰ ᱨᱮᱱᱟᱜ ᱡᱟᱭᱜᱟ ᱦᱚᱸ ᱵᱟᱹᱱᱩᱜᱼᱟ, ᱟᱨ ᱩᱪᱤᱛ ᱦᱚᱸ ᱵᱟᱝ ᱠᱟᱱᱟ᱾ ᱮᱠᱟᱞ, ᱪᱚᱱᱰᱤᱪᱚᱨᱚᱱ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱪᱤᱛᱟᱹᱨ ᱠᱚ ᱥᱟᱢᱟᱝ ᱨᱮ ᱦᱤᱡᱩᱜ ᱜᱮᱭᱟ, ᱡᱟᱹᱱᱤᱡ ᱠᱷᱟᱱ ᱟᱢ ᱦᱚᱸᱢ ᱧᱮᱞ ᱟᱠᱟᱫᱟ, ᱟᱹᱰᱤᱜᱟᱱ ᱵᱷᱤᱰᱤᱭᱳ ᱪᱤᱛᱟᱹᱨ ᱦᱚᱸ ᱱᱚᱝᱠᱟ ᱥᱟᱢᱟᱝ ᱨᱮ ᱦᱤᱡᱩᱜ ᱜᱮᱭᱟ, ᱡᱟᱦᱟᱸ ᱫᱚ ᱮᱠᱮᱵᱟᱨᱮ ᱠᱚᱢ ᱩᱢᱮᱨ ᱨᱮᱱ ᱠᱚᱲᱟ ᱜᱤᱫᱟᱹᱨ ᱠᱚ, ᱡᱟᱦᱟᱸᱭ ᱠᱚᱣᱟᱜ ᱩᱢᱮᱨ 15-16 ᱵᱚᱪᱷᱚᱨ, ᱦᱚᱸᱜᱼᱚᱭ ᱱᱚᱝᱠᱟᱱ ᱩᱢᱮᱨᱟᱱ ᱠᱚᱲᱟ ᱜᱤᱫᱟᱹᱨ, ᱮᱢᱚᱱ ᱪᱮᱫ ᱠᱩᱲᱤ ᱜᱤᱫᱟᱹᱨ ᱠᱚᱦᱚᱸ ᱯᱟᱛᱟ ᱨᱮ ᱪᱷᱟᱛᱟ ᱨᱮ ᱦᱟᱺᱰᱤ ᱯᱟᱹᱣᱨᱟᱹ ᱠᱚ ᱧᱩᱭᱮᱫᱼᱟ ᱠᱚ, ᱜᱷᱚᱞᱴᱟᱣ ᱟᱹᱪᱩᱨᱚᱜ ᱠᱟᱱᱟ ᱠᱚ᱾ ᱮᱱᱠᱷᱟᱱ ᱱᱚᱣᱟ ᱪᱤᱛᱟᱹᱨ ᱥᱟᱢᱟᱝ ᱨᱮ ᱪᱮᱫᱟᱜ? ᱱᱚᱣᱟ ᱢᱟ ᱤᱧ ᱢᱟ ᱡᱚᱛᱚ ᱠᱷᱚᱱ ᱫᱩᱥᱟᱹ ᱯᱮᱭᱟ ᱟᱯᱮ ᱜᱮ, ᱡᱟᱦᱟᱸᱭ ᱠᱚ ᱟᱢ ᱞᱮᱠᱟᱱ ᱡᱟᱦᱟᱸᱭ ᱠᱚ ᱤᱭᱩᱴᱤᱭᱩᱵᱟᱨ ᱠᱚ ᱠᱟᱱᱟ ᱠᱚ᱾ ᱱᱚᱣᱟ ᱫᱚ ᱥᱳᱥᱟᱭᱴᱤ ᱨᱮ ᱪᱮᱫ ᱠᱚ ᱩᱫᱩᱜ ᱞᱟᱹᱜᱤᱫᱚᱜ ᱠᱟᱱᱟ ᱤᱧ ᱵᱟᱹᱧ ᱵᱟᱲᱟᱭᱟ᱾ ᱡᱩᱫᱤ ᱱᱚᱝᱠᱟᱱᱟᱜ ᱡᱟᱦᱟᱸ ᱠᱚ ᱵᱟᱹᱲᱤᱡ ᱦᱩᱭᱩᱜᱼᱟ, ᱡᱟᱦᱟᱸ ᱡᱟᱭᱜᱟ ᱨᱮ ᱦᱩᱭᱩᱜ ᱠᱟᱱᱟ ᱮᱸᱰᱮ ᱜᱮ ᱦᱩᱭ ᱦᱚᱪᱚ, ᱮᱸᱰᱮ ᱜᱮ ᱦᱩᱭ ᱦᱚᱪᱚ, ᱚᱱᱟ ᱫᱚ ᱟᱫᱚ ᱟᱞᱚ ᱯᱟᱥᱱᱟᱣ ᱦᱚᱪᱚ, ᱛᱟᱛᱮ ᱯᱮᱯᱟᱨ ᱢᱤᱰᱤᱭᱟ ᱦᱩᱭᱮᱱ ᱟᱨ ᱤᱞᱮᱠᱴᱨᱚᱱᱤᱠᱥ ᱢᱤᱰᱤᱭᱟ ᱦᱩᱭᱮᱱ᱾ ᱛᱮᱦᱮᱧ ᱜᱟᱯᱟ ᱪᱤᱠᱟᱹᱜ ᱠᱟᱱᱟ, ᱟᱢ ᱢᱟ 14-15 ᱨᱮᱱᱟᱜ ᱠᱟᱛᱷᱟᱢ ᱞᱟᱹᱭ ᱠᱮᱫᱟ, ᱤᱧ ᱢᱟ ᱟᱱᱫᱟᱡᱟᱹᱧ ᱩᱱᱠᱩᱣᱟᱜ ᱩᱢᱮᱨ ᱦᱚᱭᱛᱳ 10-12 ᱞᱮᱠᱟ᱾ ᱢᱮᱱᱠᱷᱟᱱ ᱩᱱᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱱᱚᱝᱠᱟ ᱠᱚ ᱥᱤᱪᱩᱭᱮᱥᱚᱱ ᱠᱚ ᱵᱮᱱᱟᱣ ᱮᱫᱟ, ᱡᱟᱦᱟᱸ ᱫᱚ ᱢᱟᱱᱮ ᱧᱮᱞᱛᱮ, ᱟᱸᱡᱚᱢ ᱛᱮ, ᱦᱚᱲ ᱴᱷᱮᱱ ᱞᱟᱹᱭ ᱵᱟᱲᱟ ᱛᱮ ᱟᱹᱰᱤ ᱱᱤᱠᱨᱤᱥᱴᱚ ᱱᱤᱡᱮ ᱜᱮ ᱢᱚᱱᱮᱜᱼᱟ ᱡᱮ ᱤᱧ ᱱᱚᱣᱟ ᱡᱟᱹᱛᱤ ᱨᱤᱧ ᱡᱚᱱᱢᱚ ᱟᱠᱟᱱᱟ, ᱤᱧ ᱱᱚᱣᱟ ᱡᱟᱹᱛᱤ ᱨᱮ ᱡᱚᱱᱢᱚ ᱠᱟᱛᱮ ᱡᱟᱦᱟᱸ ᱜᱚᱨᱚᱵᱽ, ᱡᱟᱦᱟᱸ ᱨᱟᱹᱥᱠᱟᱹ, ᱚᱱᱟ ᱜᱚᱨᱚᱵᱽ ᱟᱨ ᱨᱟᱹᱥᱠᱟᱹ ᱫᱚ ᱱᱩᱠᱩ ᱫᱚ ᱫᱷᱩᱲᱤ ᱥᱟᱶ ᱠᱚ ᱞᱩᱥᱩ ᱯᱩᱸᱰᱩᱭᱮᱫᱟ᱾ ᱱᱚᱜᱼᱚ ᱱᱚᱝᱠᱟ ᱤᱧ ᱫᱚᱧ ᱵᱤᱪᱟᱹᱨ ᱟᱪᱟᱨᱟ᱾ ᱪᱮᱫᱟᱜ ᱩᱱᱠᱩ ᱞᱚᱥᱚᱫ ᱠᱚᱨᱮ, ᱵᱚᱦᱚᱜ ᱠᱚᱨᱮ ᱚᱱᱮ ᱟᱵᱤᱨ ᱠᱚ ᱚᱡᱚᱜ ᱥᱤᱸᱫᱩᱨ ᱞᱮᱠᱟ, ᱟᱨ ᱚᱱᱮ ᱞᱟᱯᱟ ᱞᱩᱯᱩ ᱫᱚᱱ ᱵᱟᱲᱟ, ᱟᱨ ᱱᱩᱠᱩ ᱢᱤᱰᱤᱭᱟ ᱣᱟᱞᱟ ᱦᱚᱸ ᱱᱚᱣᱟ ᱟᱹᱰᱤ ᱯᱷᱳᱴᱳ ᱛᱩᱞᱟᱹᱣ ᱠᱟᱛᱮ ᱠᱚ ᱦᱟᱭᱞᱟᱭᱤᱴ ᱵᱟᱲᱟᱭᱮᱫᱟ᱾ ᱱᱚᱣᱟ ᱨᱮ ᱪᱮᱫ ᱵᱟᱨᱛᱟ ᱩᱱᱠᱩ ᱠᱚ ᱵᱷᱮᱡᱟ ᱞᱟᱹᱜᱤᱫᱚᱜ ᱠᱟᱱᱟ ᱥᱳᱥᱟᱭᱴᱤ ᱨᱮ? Not only ᱟᱵᱚ ᱥᱳᱥᱟᱭᱴᱤ, ᱟᱫᱟᱨ ᱥᱳᱥᱟᱭᱴᱤ ᱨᱮ ᱪᱮᱫ ᱠᱚ ᱵᱷᱮᱡᱟ ᱞᱟᱹᱜᱤᱫᱚᱜ ᱠᱟᱱᱟ? ᱮᱴᱟᱜ, ᱱᱚᱣᱟ ᱫᱚ ᱛᱚ ᱚᱠᱟ ᱨᱮᱦᱚᱸ ᱚᱞ ᱫᱚ, ᱢᱟᱱᱮ, ᱢᱤᱰᱤᱭᱟ ᱫᱚ ᱱᱚᱝᱠᱟᱱ ᱡᱤᱱᱤᱥ ᱠᱟᱱᱟ ᱡᱮ ᱤᱧᱤᱧ ᱧᱮᱞ ᱧᱟᱢᱟ, ᱢᱤᱫᱴᱮᱡ ᱵᱟᱢᱲᱮ ᱵᱟᱭ ᱧᱮᱞ ᱧᱟᱢᱟ, ᱤᱧᱤᱧ ᱧᱮᱞ ᱧᱟᱢᱟ, ᱢᱤᱫᱴᱮᱡ ᱢᱩᱥᱞᱟᱹ ᱵᱟᱭ ᱧᱮᱞ ᱧᱟᱢᱟ, ᱱᱚᱝᱠᱟ ᱢᱟ ᱵᱮᱯᱟᱨ ᱢᱟ ᱵᱟᱝ ᱠᱟᱱᱟ᱾ ᱛᱟᱦᱞᱮ ᱦᱚᱸᱜᱼᱚᱭ ᱡᱮ ᱱᱚᱣᱟ ᱠᱚᱠᱚ ᱦᱟᱭᱞᱟᱭᱤᱴ ᱮᱫ ᱛᱟᱵᱚᱱᱟ, ᱤᱧ ᱫᱚᱧ ᱢᱮᱱᱟ ᱱᱚᱣᱟ ᱫᱚ ᱱᱩᱠᱩᱣᱟᱜ ᱜᱮ ᱫᱳᱥ ᱫᱚ᱾ ᱩᱱᱠᱩᱣᱟᱜ ᱢᱟ ᱫᱳᱥ ᱢᱮᱱᱟᱜ ᱜᱮ, ᱢᱮᱱᱠᱷᱟᱱ ᱱᱩᱠᱩᱣᱟᱜ ᱦᱚᱸ ᱱᱚᱣᱟ ᱫᱳᱥ ᱠᱟᱱᱟ᱾ ᱵᱷᱟᱹᱜᱤ ᱡᱤᱱᱤᱥ ᱛᱩᱞᱟᱹᱣ ᱨᱟᱠᱟᱵ ᱯᱮ, ᱟᱨ ᱡᱩᱫᱤ ᱱᱚᱣᱟ ᱵᱟᱹᱲᱤᱡ ᱩᱫᱽᱫᱮᱥᱥᱚ ᱛᱮᱯᱮ ᱛᱩᱞᱟᱹᱣ ᱨᱟᱠᱟᱵ ᱮᱫᱟ, ᱛᱟᱦᱞᱮ ᱚᱱᱟ ᱵᱚᱱᱫᱚ ᱦᱚᱪᱚᱭ ᱯᱮ᱾ ᱚᱱᱟ ᱨᱮᱢᱟ ᱥᱴᱮᱴᱢᱮᱱᱴ ᱵᱟᱠᱚ ᱮᱢ ᱮᱫᱟ᱾ omuk.com ᱪᱷᱚᱵᱤ ᱛᱩᱞᱟᱹᱣ ᱠᱟᱛᱮ ᱩᱫᱩᱜ ᱜᱚᱫ ᱠᱟᱫᱟᱭ, ᱯᱟᱥᱱᱟᱣ ᱜᱚᱫ ᱠᱟᱫᱟᱭ᱾ ᱟᱫᱚ ᱪᱮᱫ ᱦᱩᱭᱱᱟ? ᱪᱮᱫ ᱢᱮᱥᱮᱡᱽ ᱱᱚᱣᱟ ᱥᱚᱢᱟᱡᱽ ᱨᱮᱠᱚ ᱮᱢᱚᱜ ᱞᱟᱹᱜᱤᱫᱚᱜ ᱠᱟᱱᱟ? ᱱᱩᱠᱩᱣᱟᱜ ᱫᱚ ᱩᱪᱤᱛ ᱠᱟᱱᱟ ᱚᱸᱰᱮ ᱥᱮᱱ ᱠᱟᱛᱮ ᱰᱟᱭᱨᱮᱠᱴ ᱚᱱᱟ ᱢᱮᱱ ᱡᱮ ᱱᱚᱝᱠᱟᱱᱟᱜ ᱫᱚ ᱟᱞᱚᱯᱮ ᱠᱚᱨᱟᱣ ᱛᱟᱵᱚᱱᱟ, ᱱᱚᱣᱟ ᱫᱚ ᱟᱵᱚ ᱥᱳᱥᱟᱭᱴᱤ ᱵᱟᱭ ᱯᱟᱨᱢᱤᱴᱟ᱾ ᱢᱤᱫ᱾ ᱫᱚᱥᱟᱨ ᱦᱩᱭᱩᱜ ᱠᱟᱱᱟ, ᱱᱚᱝᱠᱟᱱᱟᱜ ᱫᱚ ᱵᱟᱡᱟᱨ ᱨᱮᱫᱚ ᱦᱟᱭᱞᱟᱭᱤᱴ ᱨᱮᱱᱟᱜ ᱠᱳᱱᱳ ᱯᱨᱚᱭᱳᱡᱚᱱ ᱵᱟᱹᱱᱩᱜ ᱟᱠᱟᱫᱟ᱾ ᱢᱮᱱᱠᱷᱟᱱ ᱱᱩᱠᱩ ᱠᱚ ᱦᱟᱭᱞᱟᱭᱤᱴ ᱮᱫᱟ᱾ ᱪᱮᱫᱟᱜ ᱠᱚ ᱦᱟᱭᱞᱟᱭᱤᱴ ᱮᱫᱟ ᱤᱧ ᱵᱟᱹᱧ ᱵᱟᱲᱟᱭᱟ᱾ ᱡᱟᱭᱦᱳᱠ, ᱤᱧᱟᱹᱜ ᱢᱮᱱᱦᱟ ᱛᱮᱫᱚ ᱱᱚᱜᱼᱚᱭ ᱡᱟᱦᱟᱸ ᱠᱚ ᱱᱩᱠᱩ ᱠᱚ ᱠᱚᱨᱟᱣ ᱵᱟᱲᱟᱭᱮᱫ ᱛᱟᱵᱚᱱᱟ, ᱱᱚᱝᱠᱟ ᱠᱚ ᱠᱚᱨᱟᱣ ᱮᱫᱟ, ᱱᱩᱠᱩ ᱮᱸᱜᱟ ᱟᱯᱟ ᱦᱚᱸ ᱩᱪᱤᱛ ᱠᱟᱱᱟ ᱡᱮ ᱱᱚᱣᱟ ᱫᱚ ᱱᱟᱥᱮᱱᱟᱜ ᱢᱮᱫ ᱞᱩᱛᱩᱨᱟ, ᱟᱨ ᱠᱤᱢᱵᱟ ᱚᱱᱟ ᱟᱛᱳ ᱨᱮ ᱡᱟᱦᱟᱸᱭ ᱠᱚ ᱟᱨᱚ ᱢᱮᱱᱟᱜ ᱠᱚᱣᱟ, ᱢᱤᱫ ᱚᱲᱟᱜ ᱛᱚ ᱟᱨ ᱟᱛᱳ ᱫᱚ ᱵᱟᱝ ᱦᱩᱭᱩᱜᱼᱟ᱾ ᱛᱚ ᱚᱱᱟ ᱟᱛᱳ ᱨᱮ ᱡᱟᱦᱟᱸᱭ ᱠᱚ ᱢᱮᱱᱟᱜ ᱠᱚᱣᱟ, ᱱᱤᱥᱪᱳᱭ ᱡᱟᱦᱟᱸ ᱵᱟᱝ ᱡᱟᱦᱟᱸ ᱨᱮᱱ ᱠᱟᱱᱟ ᱠᱚ, ᱟᱛᱳ ᱨᱮ ᱦᱚᱲ ᱠᱚ ᱢᱮᱱᱟᱜ ᱠᱚᱣᱟ, ᱡᱟᱦᱟᱸ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱱ ᱧᱮᱞ ᱧᱟᱢ ᱠᱚᱣᱟ, ᱩᱱᱠᱩ ᱫᱚ ᱚᱱᱟ ᱢᱟᱱᱟ ᱠᱚ ᱩᱪᱤᱛ ᱡᱮ ᱱᱚᱝᱠᱟᱱᱟᱜ ᱫᱚ ᱵᱟᱝ ᱠᱟᱱ ᱛᱟᱵᱚᱱᱟ, ᱢᱟᱹᱭ ᱥᱮ ᱵᱟᱹᱵᱩ, ᱱᱚᱣᱟ ᱠᱚᱫᱚ ᱟᱞᱚᱯᱮ ᱠᱚᱨᱟᱣ ᱵᱟᱲᱟᱭ ᱛᱟᱵᱚᱱᱟ᱾ ᱟᱨ ᱡᱟᱦᱟᱸᱭ ᱤᱞᱮᱠᱴᱨᱚᱱᱤᱠᱥ ᱢᱤᱰᱤᱭᱟ ᱠᱚᱠᱚ ᱯᱨᱚᱪᱟᱨ ᱮᱫᱟ, ᱱᱩᱠᱩ ᱦᱚᱸ ᱢᱮᱛᱟ ᱠᱚ ᱩᱪᱤᱛ ᱡᱮ ᱱᱚᱝᱠᱟᱱᱟᱜ ᱫᱚ ᱟᱞᱚᱯᱮ ᱯᱨᱚᱪᱟᱨ ᱛᱟᱵᱚᱱᱟ, ᱵᱤᱥᱮᱥ ᱠᱚᱨᱮ ᱦᱟᱭᱞᱟᱭᱤᱴ ᱠᱟᱛᱮ ᱫᱚ᱾ ᱮᱢᱱᱤ ᱦᱚᱭᱛᱳ ᱢᱮᱛᱟᱫᱮᱭᱟᱢ ᱥᱮᱱ ᱠᱟᱛᱮ, ᱢᱮᱱ ᱠᱟᱛᱮ ᱦᱚᱲ ᱴᱷᱮᱱ ᱛᱚ ᱱᱚᱣᱟ ᱫᱚ ᱵᱤᱪᱟᱹᱨ ᱟᱪᱟᱨ ᱫᱚ ᱵᱟᱢ ᱧᱟᱢᱟ᱾ ᱱᱚᱜᱼᱚᱭ ᱡᱮ ᱛᱤᱦᱤᱧ ᱱᱚᱜᱼᱚ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱜᱷᱚᱴᱚᱱᱟ ᱠᱤ ᱥᱚᱢᱟᱡᱽ ᱯᱚᱠᱠᱷᱮ ᱵᱷᱟᱹᱜᱤ ᱥᱮ ᱵᱟᱹᱲᱤᱡ? ᱤᱧ ᱢᱟᱧ ᱢᱚᱱᱮᱭᱟ ᱱᱚᱣᱟ ᱫᱚ ᱵᱟᱹᱲᱤᱡ ᱜᱮ ᱦᱩᱭᱩᱜ ᱠᱟᱱᱟ᱾ ᱪᱮᱫᱟᱜ ᱱᱚ ᱥᱚᱢᱟᱡᱽ ᱫᱚ ᱚᱠᱟ ᱨᱮᱦᱚᱸ ᱢᱤᱫᱴᱟᱝ ᱞᱤᱢᱤᱴ ᱫᱚ ᱵᱟᱹᱱᱩᱜ ᱟᱠᱟᱫᱟ ᱡᱮ ᱱᱚᱣᱟ ᱠᱷᱮᱛ ᱟᱲᱮ ᱞᱮᱠᱟ ᱯᱩᱱ ᱥᱮᱫ ᱟᱲᱮ ᱢᱮᱱᱟᱜᱼᱟ, ᱱᱚᱝᱠᱟ ᱢᱟ ᱵᱟᱝ ᱠᱟᱱᱟ᱾ ᱟᱨ ᱵᱟᱝ ᱠᱟᱱ ᱦᱚᱛᱮᱡ ᱛᱮᱜᱮ ᱱᱩᱱᱟᱹᱜ ᱚᱵᱟᱫ ᱢᱟᱱᱮ ᱚᱜᱟᱫᱷ ᱢᱤᱫᱴᱟᱝ ᱥᱚᱢᱟᱡᱽ ᱵᱷᱤᱛᱨᱤ ᱨᱮ ᱜᱷᱚᱴᱚᱱᱟ ᱠᱚ ᱜᱷᱚᱴᱟᱜ ᱠᱟᱱᱟ᱾ ᱟᱨ ᱱᱚᱣᱟ ᱜᱷᱚᱴᱟᱣ ᱫᱚ ᱟᱵᱚ ᱥᱟᱱᱟᱢ ᱠᱚᱣᱟᱜ ᱜᱮ ᱟᱸᱜᱤᱵᱷᱟᱨ ᱠᱟᱱᱟ ᱡᱮ ᱱᱚᱝᱠᱟᱱᱟᱜ ᱫᱚ ᱵᱚᱱᱫᱚ ᱩᱪᱤᱛ᱾ ᱟᱹᱰᱤ ᱠᱤᱪᱷᱩ ᱦᱩᱭᱩᱜ ᱠᱟᱱᱟ ᱛᱤᱦᱤᱧ ᱟᱵᱚ ᱥᱳᱥᱟᱭᱴᱤ ᱨᱮ ᱡᱟᱦᱟᱸ ᱵᱟᱭ ᱯᱟᱨᱢᱤᱴᱟ᱾ ᱟᱛᱳ ᱨᱮ ᱥᱚᱨᱚᱥᱚᱛᱤ ᱵᱚᱸᱜᱟ ᱦᱩᱭᱩᱜ ᱠᱟᱱᱟ, ᱟᱛᱳ ᱨᱮ ᱱᱚᱣᱟ ᱫᱩᱨᱜᱟᱹ ᱵᱚᱸᱜᱟ ᱠᱚ ᱠᱚᱨᱟᱣ ᱮᱫᱟ, ᱟᱛᱳ ᱨᱮ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ, ᱟᱛᱳ ᱨᱮ ᱜᱤᱫᱽᱨᱟᱹ ᱯᱤᱫᱽᱨᱟᱹ ᱥᱠᱩᱞ ᱵᱟᱠᱚ ᱪᱟᱞᱟᱜ ᱠᱟᱱᱟ, ᱚᱱᱛᱮ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ, ᱟᱛᱳ ᱨᱮ ᱡᱟᱦᱟᱸ ᱠᱚ ᱯᱷᱮᱥᱤᱞᱤᱴᱤ ᱦᱩᱭᱩᱜ ᱫᱚᱨᱠᱟᱨ ᱥᱚᱨᱠᱟᱨ ᱯᱟᱦᱴᱟ ᱠᱷᱚᱱ, ᱚᱱᱟ ᱵᱟᱝ ᱦᱩᱭᱩᱜ ᱠᱟᱱᱟ, ᱚᱛᱷᱚᱪᱚ 80 ᱵᱚᱪᱷᱚᱨ ᱵᱷᱟᱨᱚᱛ ᱫᱤᱥᱚᱢ ᱯᱷᱩᱨᱜᱟᱹᱞ ᱠᱟᱛᱮ ᱯᱟᱨᱚᱢ ᱠᱮᱫᱟᱭ᱾ ᱱᱚᱣᱟ ᱫᱚ ᱵᱟᱝ ᱴᱷᱤᱠ ᱛᱚ᱾ ᱟᱵᱚᱣᱟᱜ ᱪᱮᱛᱚᱱᱟ ᱟᱞᱚ ᱵᱟᱹᱲᱛᱤᱜ ᱢᱟ ᱱᱚᱣᱟ᱾ ᱪᱚᱞᱚ, ᱪᱚᱱᱰᱤᱪᱚᱨᱚᱱ ᱜᱚᱝᱠᱮ, ᱚᱱᱟ ᱥᱟᱶᱛᱮ ᱦᱟᱸᱜ ᱡᱟᱦᱟᱸ ᱞᱟᱦᱟ ᱨᱮᱱᱟᱜ ᱡᱟᱦᱟᱸ ᱠᱟᱛᱷᱟ ᱛᱟᱦᱮᱸ ᱠᱟᱱ ᱛᱟᱢᱟ, ᱤᱧ ᱚᱱᱟ ᱨᱤᱧ ᱦᱤᱡᱩᱜᱼᱟ᱾ ᱡᱟᱦᱟᱸ ᱞᱮᱠᱟ ᱦᱟᱸᱜ ᱮᱢ ᱞᱟᱹᱭ ᱠᱮᱫᱟ ᱡᱮ ᱱᱚᱣᱟ ᱨᱮ ᱢᱤᱰᱤᱭᱟ ᱠᱚᱦᱚᱸ ᱫᱟᱭ ᱢᱮᱱᱟᱜ ᱟᱠᱟᱫ ᱠᱚᱣᱟ ᱡᱮ ᱩᱱᱠᱩ ᱠᱚ ᱱᱚᱝᱠᱟᱱᱟᱜ ᱪᱤᱛᱟᱹᱨ ᱠᱚ ᱥᱟᱢᱟᱝ ᱠᱮᱫᱟ᱾ ᱮᱱᱠᱷᱟᱱ ᱡᱩᱫᱤ ᱢᱤᱰᱤᱭᱟ ᱠᱚ ᱱᱚᱰᱮ ᱱᱚᱝᱠᱟᱱᱟᱜ ᱪᱤᱛᱟᱹᱨ ᱵᱟᱝ ᱠᱚ ᱥᱟᱵ ᱨᱟᱠᱟᱵᱟ, ᱮᱱᱠᱷᱟᱱ ᱚᱸᱰᱮ ᱯᱨᱳᱜᱨᱟᱢ ᱴᱟᱺᱰᱤ ᱨᱮ ᱚᱠᱟ ᱞᱮᱠᱟ ᱠᱚ ᱵᱮᱵᱚᱦᱟᱨ ᱮᱫᱟ ᱠᱩᱲᱤ ᱜᱤᱫᱽᱨᱟᱹ ᱥᱟᱶ, ᱚᱱᱟ ᱛᱚ ᱵᱟᱭ ᱥᱟᱢᱟᱝᱚᱜᱼᱟ᱾ ᱟᱨ ᱢᱤᱰᱤᱭᱟ ᱜᱮ ᱚᱱᱠᱟᱱ ᱠᱚ ᱢᱮᱱᱟᱜ ᱠᱚᱣᱟ ᱡᱟᱦᱟᱸ ᱫᱚ ᱵᱩᱜᱤ ᱟᱨ ᱵᱟᱹᱲᱤᱡ ᱵᱟᱱᱟᱨ ᱜᱮ ᱥᱟᱢᱟᱝᱟ᱾ ᱵᱟᱝ, ᱴᱷᱤᱠ ᱜᱮᱭᱟ, ᱱᱚᱣᱟ ᱟᱹᱰᱤ ᱵᱷᱟᱹᱜᱤ ᱠᱟᱛᱷᱟ᱾ ᱩᱱᱤ ᱱᱚᱣᱟᱭ ᱥᱟᱢᱟᱝ ᱦᱚᱪᱚ, ᱥᱟᱢᱟᱝ ᱠᱟᱛᱮᱫ ᱩᱱᱤ ᱩᱱᱠᱩ ᱢᱮᱱ ᱩᱪᱤᱛ ᱥᱟᱢᱟᱝ ᱨᱮᱜᱮ, ᱢᱤᱫ ᱦᱚᱲ ᱛᱮᱛᱚ ᱟᱨ ᱢᱤᱰᱤᱭᱟ ᱫᱚ ᱵᱟᱝ ᱠᱟᱱᱟ, ᱵᱟᱨ ᱦᱚᱲ ᱜᱟᱱ ᱯᱮ ᱦᱚᱲ ᱜᱟᱱ ᱠᱚ ᱛᱟᱦᱮᱱᱟ, ᱥᱮᱱ ᱠᱟᱛᱮᱫ ᱩᱱᱠᱩ ᱢᱮᱱ ᱩᱪᱤᱛ, ᱢᱟᱹᱭ ᱥᱮ ᱵᱟᱹᱵᱩ, ᱱᱚᱝᱠᱟᱱᱟᱜ ᱠᱟᱹᱢᱤ ᱫᱚ ᱟᱞᱚᱯᱮ ᱠᱚᱨᱟᱣᱟ᱾ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱟᱵᱤᱨ ᱥᱤᱸᱫᱩᱨ ᱞᱮᱠᱟ ᱚᱡᱚᱜ ᱠᱟᱛᱮ ᱫᱚᱱ ᱵᱟᱲᱟᱭᱮᱫᱟ, ᱛᱟᱨ ᱢᱟᱱᱮ ᱱᱚᱣᱟ ᱫᱚ ᱪᱮᱫ ᱢᱤᱱᱤᱝ ᱮ ᱩᱫᱩᱜ? ᱴᱷᱤᱠ ᱜᱮᱭᱟ, ᱱᱚᱣᱟ ᱢᱤᱫᱴᱟᱝ ᱟᱹᱰᱤ ᱵᱷᱟᱹᱜᱤ ᱤᱭᱟᱹ, ᱡᱮ ᱩᱱᱠᱩ ᱱᱚᱣᱟ ᱠᱚ ᱥᱟᱵ ᱨᱟᱠᱟᱵ ᱮᱫᱟ ᱡᱮ ᱥᱳᱥᱟᱭᱴᱤ ᱨᱮ ᱱᱚᱣᱟ ᱪᱟᱞᱟᱜ ᱠᱟᱱᱟ, ᱱᱚᱣᱟ ᱵᱷᱟᱹᱜᱤ ᱫᱤᱠ᱾ ᱥᱤᱢᱤᱞᱟᱨᱞᱤ ᱱᱚᱣᱟ ᱢᱤᱫᱴᱟᱝ ᱫᱤᱠ ᱠᱟᱱᱟ ᱡᱮ ᱩᱱᱠᱩᱣᱟᱜ ᱢᱤᱫᱴᱟᱝ ᱫᱟᱭᱵᱚᱫᱽᱫᱷᱚᱛᱟ ᱛᱟᱦᱮᱱᱟ ᱡᱮ ᱥᱮᱱ ᱠᱟᱛᱮ ᱚᱱᱟ ᱢᱟᱱᱟ ᱩᱪᱤᱛ᱾ ᱢᱟᱱᱟ ᱢᱟᱱᱮ ᱛᱚ ᱵᱟᱢ ᱫᱟᱞ ᱛᱚᱞ ᱫᱟᱲᱮᱭᱟᱭᱟ, ᱠᱷᱟᱹᱞᱤ ᱢᱚᱪᱟᱛᱮ ᱢᱮᱱ ᱨᱮᱱᱟᱜ ᱥᱮ ᱥᱴᱮᱴᱢᱮᱱᱴ ᱮᱢ ᱨᱮᱱᱟᱜ ᱠᱷᱚᱢᱚᱛᱟ ᱫᱚ ᱡᱚᱛᱚ ᱦᱚᱲᱟᱜ ᱜᱮ ᱢᱮᱱᱟᱜ ᱛᱟᱵᱚᱱᱟ ᱡᱮ ᱵᱟᱹᱵᱩ ᱱᱚᱝᱠᱟ ᱫᱚ ᱟᱞᱚᱯᱮ ᱠᱚᱨᱟᱣᱟ, ᱢᱮᱱ ᱛᱚᱨᱟ ᱡᱩᱫᱤ ᱛᱚ ᱟᱨ ᱵᱟᱭ ᱫᱟᱞ ᱢᱮᱭᱟ, ᱟᱨ ᱡᱩᱫᱤ ᱫᱟᱞ ᱠᱮᱫ ᱢᱮᱜᱮ ᱵᱟᱝ, ᱟᱨᱚ ᱛᱚ ᱦᱚᱲ ᱠᱚ ᱢᱮᱱᱟᱜ ᱠᱚᱣᱟ, ᱥᱮ ᱵᱟᱭ ᱜᱚᱡ ᱢᱮᱭᱟ, ᱡᱮ ᱢᱟᱹᱭ ᱛᱟᱠᱚ ᱱᱚᱜᱼᱚᱭ ᱡᱮ ᱛᱤᱦᱤᱧ ᱱᱚᱜᱼᱚ ᱱᱚᱝᱠᱟ ᱯᱮ ᱠᱚᱨᱟᱣ ᱵᱟᱲᱟᱭᱮᱫᱟ, ᱱᱚᱝᱠᱟ ᱫᱚ ᱟᱞᱚᱯᱮ ᱠᱚᱨᱟᱣ ᱵᱟᱲᱟᱭ ᱛᱟᱵᱚᱱᱟ, ᱱᱚᱝᱠᱟ ᱫᱚ ᱵᱟᱝ ᱴᱷᱤᱠ, ᱱᱚᱣᱟ ᱫᱚ ᱥᱳᱥᱟᱭᱴᱤ ᱵᱟᱭ ᱯᱟᱨᱢᱤᱴᱟ᱾ ᱱᱚᱣᱟ ᱠᱟᱛᱷᱟ ᱦᱚᱸᱛᱚ ᱵᱟᱝ ᱢᱮᱱᱚᱜ ᱠᱟᱱᱟ, ᱥᱩᱫᱷᱩ ᱪᱷᱚᱵᱤ ᱛᱩᱞᱟᱹᱣ ᱠᱮᱫᱟ ᱠᱚ ᱟᱨ ᱠᱚ ᱟᱲᱟᱜ ᱜᱚᱫ ᱠᱟᱜ ᱠᱟᱱᱟ᱾ ᱚᱱᱮ ᱡᱮ ᱦᱩᱭᱩᱜ ᱠᱟᱱᱟ, ᱡᱟᱦᱟᱸ ᱪᱷᱚᱵᱤ ᱛᱩᱞᱟᱹᱣ ᱠᱟᱛᱮ ᱟᱲᱟᱜᱚᱜ ᱠᱟᱱᱟ, ᱚᱱᱟ ᱫᱚ ᱤᱧ ᱦᱚᱧ ᱵᱟᱛᱟᱣ ᱮᱫᱟ, ᱱᱚᱣᱟ ᱫᱚ ᱮᱠᱟᱞ ᱵᱟᱝ ᱴᱷᱤᱠ ᱦᱩᱭᱩᱜ ᱠᱟᱱᱟ᱾ ᱵᱟᱝ, ᱟᱫᱚ ᱚᱱᱟᱧ ᱢᱮᱱ ᱠᱮᱫᱟ ᱛᱚ, ᱱᱚᱣᱟ ᱫᱚ ᱟᱨᱚ ᱵᱷᱟᱹᱜᱤ ᱠᱚᱜᱼᱟ ᱡᱩᱫᱤ ᱚᱸᱰᱮ ᱥᱮᱱ ᱠᱟᱛᱮ ᱱᱩᱠᱩ ᱤᱭᱩᱴᱤᱭᱩᱵᱟᱨ ᱵᱟᱞᱟ ᱠᱷᱟᱹᱞᱤ ᱢᱚᱪᱟᱛᱮ ᱢᱤᱫ ᱫᱷᱟᱣ ᱢᱮᱱ ᱡᱮ ᱢᱟᱹᱭ ᱛᱟᱠᱚ ᱥᱮ ᱵᱟᱹᱵᱩ ᱛᱟᱠᱚ ᱱᱚᱝᱠᱟᱱᱟᱜ ᱫᱚ ᱟᱞᱚᱯᱮ ᱠᱚᱨᱟᱣᱟ, ᱡᱟᱦᱟᱸ ᱫᱚ ᱚᱥᱚᱵᱷᱭᱚ ᱥᱚᱢᱟᱡᱽ ᱠᱷᱚᱱ ᱦᱚᱸ ᱟᱨᱚ ᱞᱟᱛᱟᱨ ᱥᱮᱫ ᱵᱚᱱ ᱪᱟᱞᱟᱜ ᱢᱟ᱾ ᱢᱤᱫᱴᱮᱱ ᱥᱩᱥᱚᱵᱷᱚ ᱥᱚᱢᱟᱡᱽ ᱨᱮ ᱵᱟᱥ ᱫᱟᱵᱚᱱ, ᱥᱩᱥᱤᱠᱠᱷᱤᱛᱚ ᱥᱚᱢᱟᱡᱽ ᱨᱮ ᱢᱮᱱᱟᱜ ᱵᱚᱱᱟ, ᱵᱤᱜᱽᱜᱟᱱ ᱵᱷᱤᱛᱛᱤᱠ ᱟᱵᱚᱣᱟᱜ ᱥᱚᱢᱟᱡᱽ ᱨᱮ ᱢᱮᱱᱟᱜ ᱵᱚᱱᱟ, ᱚᱱᱟ ᱥᱚᱢᱟᱡᱽ ᱨᱮ ᱱᱚᱣᱟ ᱠᱚ ᱵᱟᱭ ᱯᱟᱨᱢᱤᱴᱟ, ᱱᱚᱝᱠᱟ ᱫᱚ ᱟᱞᱚᱯᱮ ᱠᱚᱨᱟᱣ ᱛᱟᱵᱚᱱᱟ᱾ ᱱᱤᱭᱟᱹ ᱴᱩᱠᱩ ᱢᱮᱱ, ᱱᱤᱭᱟᱹ ᱢᱮᱱ ᱨᱮᱫᱚ ᱟᱨ ᱠᱳᱱᱳ ᱚᱥᱩᱵᱤᱫᱷᱟ ᱫᱚ ᱵᱟᱹᱱᱩᱜᱼᱟ᱾ ᱛᱟᱦᱚᱞᱮ ᱠᱷᱟᱱ ᱵᱩᱡᱷᱟᱹᱜᱼᱟ ᱡᱮ ᱱᱩᱠᱩ ᱡᱮᱢᱚᱱ ᱱᱚᱣᱟ ᱵᱟᱹᱲᱤᱡ ᱫᱤᱠ ᱠᱚ ᱛᱩᱞᱟᱹᱣ ᱨᱟᱠᱟᱵ ᱮᱫᱟ, ᱥᱤᱢᱤᱞᱟᱨᱞᱤ ᱵᱮᱥ ᱫᱤᱠ ᱦᱚᱸ ᱩᱱᱤ ᱚᱱᱟᱭ ᱢᱮᱱ ᱦᱚᱴᱚ ᱠᱟᱜ ᱠᱟᱱᱟ ᱥᱮ ᱢᱮᱥᱮᱡᱽ ᱫᱚᱭ ᱮᱢ ᱦᱚᱴᱚ ᱟᱠᱚ ᱠᱟᱱᱟ᱾ ᱵᱟᱠᱚ ᱢᱟᱱᱟᱣᱟ, ᱵᱟᱠᱚ ᱵᱟᱛᱟᱣᱟ, ᱵᱟᱠᱚ ᱟᱸᱡᱚᱢᱟ, ᱚᱱᱟ ᱫᱚ ᱟᱠᱚᱣᱟᱜ ᱵᱮᱯᱟᱨ᱾ ᱢᱮᱱᱠᱷᱟᱱ ᱫᱟᱭᱤᱛᱛᱚ ᱡᱟᱦᱟᱸ, ᱱᱚᱣᱟ ᱫᱚ ᱵᱟᱠᱚ ᱮᱲᱟᱣ ᱫᱟᱲᱮᱭᱟᱜᱼᱟ᱾ ᱚᱱᱟ ᱛᱮᱫᱚ ᱢᱮᱱ ᱫᱚ ᱠᱳᱱᱳ ᱚᱥᱩᱵᱤᱫᱷᱟ ᱵᱟᱹᱱᱩᱜᱼᱟ ᱡᱮ ᱱᱚᱝᱠᱟ ᱟᱞᱚᱯᱮ ᱠᱚᱨᱟᱣᱟ, ᱱᱚᱣᱟ ᱫᱚ ᱵᱟᱝ ᱠᱟᱱ ᱛᱟᱵᱚᱱᱟ, ᱥᱳᱥᱟᱭᱴᱤ ᱵᱟᱭ ᱯᱟᱨᱢᱤᱴᱟ, ᱮᱴᱩᱠᱩ ᱢᱮᱱ᱾ ᱮᱠᱟᱞ, ᱪᱚᱱᱰᱤᱪᱚᱨᱚᱱ ᱜᱚᱝᱠᱮ, ᱱᱚᱣᱟ ᱫᱷᱟᱹᱵᱤᱡ ᱫᱚ ᱟᱵᱚ ᱵᱚᱱ ᱵᱩᱡᱷᱟᱹᱣ ᱠᱮᱫᱟ, ᱱᱚᱣᱟ ᱠᱚᱫᱚ ᱟᱱᱟᱴ ᱠᱟᱱᱟ᱾ ᱮᱱᱠᱷᱟᱱ ᱱᱚᱜᱼᱚᱭ ᱱᱚᱣᱟ ᱠᱚ ᱟᱱᱟᱴ ᱪᱤᱠᱟᱹᱛᱮ ᱥᱚᱞᱦᱮᱜᱼᱟ? ᱥᱚᱞᱦᱮ ᱰᱟᱦᱟᱨ ᱪᱮᱫ ᱠᱟᱱᱟ? ᱡᱮ ᱱᱩᱠᱩ ᱠᱟᱹᱴᱤᱡ ᱠᱟᱹᱴᱤᱡ ᱡᱟᱦᱟᱸᱭ ᱢᱟᱹᱭ ᱵᱟᱹᱵᱩ ᱛᱟᱠᱚ ᱦᱟᱺᱰᱤ ᱯᱟᱹᱣᱨᱟᱹ ᱨᱮᱠᱚ ᱡᱚᱵᱮ ᱟᱠᱟᱱᱟ, ᱡᱟᱦᱟᱸ ᱞᱮᱠᱟᱢ ᱞᱟᱹᱭ ᱠᱮᱫᱟ, ᱟᱵᱤᱨ ᱠᱚᱠᱚ ᱚᱡᱚᱜ ᱠᱮᱫᱟ, ᱞᱚᱥᱚᱫ ᱠᱚᱨᱮ ᱠᱚ ᱮᱱᱮᱡ ᱵᱟᱲᱟᱜ ᱠᱟᱱᱟ ᱪᱤᱛᱟᱹᱨ, ᱠᱷᱟᱱ ᱱᱚᱣᱟ ᱠᱚ ᱪᱤᱠᱟᱹ ᱞᱮᱠᱟᱛᱮ ᱴᱷᱤᱠ ᱴᱷᱟᱠᱚᱜᱼᱟ? ᱱᱚᱣᱟ ᱫᱚ ᱥᱚᱝᱜᱚᱴᱷᱚᱱ ᱪᱷᱟᱲᱟ ᱫᱚ ᱵᱟᱝ ᱦᱩᱭᱩᱜᱼᱟ᱾ ᱟᱨ ᱯᱨᱚᱛᱷᱚᱢ ᱱᱚᱣᱟ ᱦᱩᱭᱩᱜᱼᱟ, ᱡᱩᱫᱤ ᱟᱛᱳ ᱨᱮᱱ ᱢᱟᱹᱡᱷᱤ ᱵᱟᱵᱟ ᱠᱚ ᱪᱮᱸᱜᱷᱟᱣ ᱠᱚ ᱛᱟᱦᱮᱱ ᱛᱟᱵᱚᱱᱟ, ᱛᱟᱦᱞᱮ ᱠᱳᱱᱳ ᱥᱚᱝᱜᱚᱴᱷᱚᱱ ᱨᱮᱱᱟᱜ ᱫᱚᱨᱠᱟᱨ ᱵᱟᱝ ᱦᱩᱭᱩᱜᱼᱟ᱾ ᱡᱟᱦᱟᱸ ᱟᱛᱳ ᱨᱮᱱ ᱢᱟᱹᱡᱷᱤ ᱵᱟᱵᱟ ᱠᱚ ᱱᱟᱥᱮᱱᱟᱜ ᱠᱚ ᱫᱩᱨᱵᱚᱞ ᱧᱚᱜ ᱜᱮᱛᱟ ᱵᱚᱱᱟ, ᱵᱟᱝ ᱠᱚ ᱪᱮᱴᱷᱟᱦᱟ, ᱚᱱᱟ ᱟᱛᱳ ᱨᱮ ᱫᱚ, ᱚᱱᱟ ᱟᱛᱳ ᱠᱷᱮᱛᱨᱚ ᱨᱮᱫᱚ ᱥᱮ ᱚᱱᱠᱟᱱ ᱟᱛᱳ ᱠᱷᱮᱛᱨᱚ ᱨᱮᱫᱚ ᱜᱚᱱᱚ ᱥᱚᱝᱜᱚᱴᱷᱚᱱ ᱨᱮᱱᱟᱜ ᱯᱨᱚᱭᱳᱡᱚᱱ ᱢᱮᱱᱟᱜᱼᱟ᱾ ᱡᱟᱦᱟᱸ ᱜᱚᱱᱚ ᱥᱚᱝᱜᱚᱴᱷᱚᱱ ᱫᱚ ᱚᱱᱛᱚᱛᱚ ᱵᱤᱪᱟᱹᱨ ᱟᱪᱟᱨ ᱠᱟᱛᱮ ᱧᱮᱞᱟ ᱚᱠᱟ ᱵᱷᱟᱹᱜᱤ ᱦᱩᱭᱩᱜ ᱠᱟᱱᱟ, ᱚᱠᱟ ᱵᱟᱹᱲᱤᱡ ᱦᱩᱭᱩᱜ ᱠᱟᱱᱟ, ᱟᱨ ᱚᱱᱟ ᱜᱚᱱᱚ ᱥᱚᱝᱜᱚᱴᱷᱚᱱ ᱛᱟᱞᱟ ᱛᱮᱜᱮ ᱱᱩᱠᱩ ᱫᱚ ᱵᱩᱡᱷᱟᱹᱣ ᱠᱟᱛᱮ ᱜᱮ ᱱᱚᱣᱟ ᱫᱚ ᱵᱚᱱᱫᱚᱜᱼᱟ᱾ ᱫᱟᱞ ᱛᱚᱞ ᱜᱚᱡ ᱜᱚᱯᱚᱡ ᱠᱟᱛᱮ ᱫᱚ ᱟᱨ ᱵᱟᱢ ᱵᱚᱱᱫᱚ ᱫᱟᱲᱮᱭᱟᱜᱼᱟ᱾ ᱱᱚᱣᱟ ᱫᱚ ᱵᱩᱡᱷᱟᱹᱣ ᱛᱟᱞᱟ ᱛᱮᱜᱮ ᱵᱚᱱᱫᱚᱜᱼᱟ ᱡᱮ ᱪᱮᱫᱟᱜ ᱱᱚᱣᱟ ᱠᱚ ᱫᱚᱨᱠᱟᱨ ᱟᱨ ᱪᱮᱫᱟᱜ ᱱᱚᱣᱟ ᱠᱚ ᱵᱟᱭ ᱫᱚᱨᱠᱟᱨ ᱛᱟᱵᱚᱱᱟ᱾ ᱱᱤᱭᱟᱹ ᱵᱟᱨᱭᱟ ᱰᱮᱯᱷᱤᱱᱤᱥᱚᱱ ᱩᱱᱠᱩ ᱴᱷᱮᱱ ᱱᱚᱣᱟ ᱥᱮᱴᱮᱨ ᱦᱩᱭᱩᱜᱼᱟ᱾ ᱵᱤᱥᱮᱥ ᱠᱚᱨᱮ ᱟᱵᱚ ᱫᱚ ᱡᱮᱦᱮᱛᱩ ᱢᱟᱹᱡᱷᱤ ᱥᱟᱥᱚᱱ ᱵᱮᱵᱚᱥᱛᱷᱟ ᱨᱮᱵᱚᱱ ᱛᱟᱦᱮᱱᱟ, ᱢᱟᱹᱡᱷᱤ ᱥᱟᱥᱚᱱ ᱵᱮᱵᱚᱥᱛᱷᱟ ᱛᱟᱞᱟᱨᱮ ᱱᱚᱣᱟ ᱠᱟᱛᱷᱟ ᱥᱮᱴᱮᱨ ᱞᱮᱱᱠᱷᱟᱱ ᱢᱤᱫ ᱫᱤᱱ ᱵᱟᱝ, ᱵᱟᱨ ᱫᱤᱱ ᱵᱟᱝ, ᱦᱚᱭᱛᱳ 5 ᱫᱤᱱ ᱛᱮᱫᱚ ᱱᱚᱣᱟ ᱪᱟᱵᱟᱜᱼᱟ ᱥᱮ ᱵᱚᱱᱫᱚᱜᱼᱟ᱾ ᱦᱟᱺᱰᱤ ᱯᱟᱹᱣᱨᱟᱹ ᱧᱩ ᱢᱮᱱ ᱢᱮ ᱟᱨ ᱰᱤᱡᱮ ᱰᱟᱵᱩᱝ, ᱢᱟᱱᱮ ᱪᱷᱟᱯᱨᱤ ᱪᱷᱟᱯᱚᱞ ᱢᱮᱱ ᱢᱮ, ᱱᱚᱣᱟ ᱠᱚ ᱵᱚᱱᱫᱚ ᱫᱟᱲᱮᱭᱟᱜᱼᱟ᱾ ᱱᱚᱣᱟ ᱤᱧᱟᱹᱜ ᱟᱥ ᱟᱨ ᱯᱟᱹᱛᱭᱟᱹᱣ ᱟᱨ ᱪᱮᱫ᱾ ᱪᱚᱞᱚ, ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱯᱮᱭᱟᱜ ᱡᱟᱦᱟᱸ ᱫᱤᱥ ᱦᱩᱫᱤᱥ, ᱟᱯᱮᱭᱟᱜ ᱡᱟᱦᱟᱸ ᱨᱟᱭ ᱠᱟᱱᱟ, ᱚᱱᱟ ᱮᱢ ᱛᱟᱵᱚᱱ ᱯᱮ᱾ ᱥᱩᱫᱷᱩ ᱫᱚᱨᱥᱚᱠ ᱟᱞᱚᱯᱮ ᱛᱟᱦᱮᱱᱟ, ᱫᱚᱨᱥᱚᱠ ᱛᱟᱦᱮᱸ ᱠᱟᱛᱮ ᱠᱳᱱᱳ ᱞᱟᱵᱷ ᱵᱟᱹᱪᱩᱜ ᱟᱠᱟᱫᱟ᱾ ᱵᱷᱤᱰᱤᱭᱳ ᱥᱮᱭᱟᱨ ᱛᱟᱵᱚᱱ ᱯᱮ, ᱟᱯᱮ ᱠᱚᱦᱚᱸ ᱩᱭᱦᱟᱹᱨ ᱵᱷᱟᱵᱽᱱᱟᱭ ᱛᱟᱵᱚᱱ ᱯᱮ, ᱥᱟᱹᱨᱤᱜᱮ ᱱᱚᱣᱟ ᱥᱚᱢᱟᱡᱽ ᱨᱮ ᱪᱮᱫ ᱪᱟᱞᱟᱜ ᱠᱟᱱᱟ᱾ ᱪᱚᱱᱰᱤᱪᱚᱨᱚᱱ ᱜᱚᱝᱠᱮ, ᱢᱟ ᱟᱨᱦᱚᱸ ᱡᱚᱦᱟᱨ, ᱩᱱᱟᱹᱜ ᱜᱷᱟᱹᱲᱤᱡ ᱚᱠᱛᱚᱢ ᱮᱢ ᱠᱮᱫᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱢᱟᱜ ᱠᱟᱛᱷᱟᱢ ᱯᱟᱥᱱᱟᱣ ᱠᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾